ᱟᱹᱨᱥᱤ ᱟᱦᱞᱟ ᱤᱭᱩᱴᱩᱵᱽ ᱪᱮᱱᱮᱞ ᱨᱮ ᱜᱚᱢᱠᱮ ᱥᱟᱹᱜᱩᱱ ᱡᱚᱦᱟᱨ᱾ ᱡᱚᱦᱟᱨ᱾ ᱢᱟ ᱮᱱᱠᱷᱟᱱ ᱟᱵᱚᱣᱟᱜ ᱥᱟᱶᱛᱟ ᱨᱮ ᱡᱟᱦᱟᱸᱭ ᱦᱚᱲ ᱠᱚ ᱜᱚᱡ ᱜᱩᱨ ᱞᱮᱱ ᱠᱷᱟᱡ, ᱚᱱᱟ ᱦᱟᱴᱟᱜ ᱥᱟᱵ ᱟᱹᱱᱤᱡ ᱟᱨ ᱦᱟᱴᱟᱜ ᱨᱮ ᱪᱮᱫ ᱠᱚᱵᱚᱱ ᱞᱟᱜᱟᱣᱟ ᱥᱮ ᱪᱮᱫ ᱠᱚ ᱛᱟᱦᱮᱱ ᱠᱟᱱᱟ ᱥᱟᱯᱟᱵ ᱟᱨ ᱪᱮᱫᱟᱜ ᱵᱚᱱ ᱞᱟᱜᱟᱣᱟ, ᱚᱱᱟ ᱠᱚ ᱢᱟ ᱞᱟᱹᱭ ᱥᱚᱫᱚᱨ ᱛᱟᱞᱟᱝ ᱵᱮᱱ᱾ ᱥᱟᱱᱟᱢ ᱫᱤᱥᱚᱢ ᱦᱚᱲ ᱠᱚ ᱥᱟᱹᱜᱩᱱ ᱡᱚᱦᱟᱨ᱾ ᱛᱮᱦᱮᱧᱟᱜ ᱟᱹᱨᱥᱤ ᱟᱦᱞᱟ ᱮᱯᱤᱥᱳᱰ ᱪᱮᱱᱮᱞ ᱨᱮ ᱢᱟᱹᱱ ᱟᱥᱟᱨᱟᱢ ᱠᱤᱥᱠᱩ ᱵᱟᱹᱵᱩ ᱛᱤᱠᱤᱱ ᱟᱵᱚ ᱥᱟᱶᱛᱟ ᱨᱮᱭᱟᱜ ᱟᱹᱰᱤ ᱞᱟᱹᱠᱛᱤᱭᱟᱱ ᱠᱩᱠᱞᱤ ᱠᱤᱱ ᱫᱚᱦᱚ ᱠᱮᱜᱼᱟ᱾ ᱮᱱᱠᱷᱟᱱ ᱚᱱᱟ ᱠᱩᱠᱞᱤ ᱨᱮᱭᱟᱜ ᱛᱮᱞᱟ ᱨᱩᱣᱟᱹᱲ ᱡᱟᱦᱟᱸ ᱛᱤᱱᱟᱹᱜ ᱧᱮᱞ ᱟᱹᱜᱩ ᱟᱠᱟᱱᱟ ᱟᱨ ᱵᱟᱰᱟᱭ ᱟᱠᱟᱱᱟ, ᱚᱱᱟ ᱠᱚ ᱠᱟᱛᱷᱟ ᱜᱮ ᱱᱟᱦᱟᱜ ᱛᱮᱦᱮᱧ ᱤᱭᱩᱴᱩᱵᱽ ᱪᱮᱱᱮᱞ ᱛᱟᱞᱟ ᱨᱮᱫᱚᱧ ᱞᱟᱹᱭᱮᱫ ᱛᱟᱵᱚᱱᱟ᱾ ᱟᱵᱚᱨᱤᱱ ᱦᱚᱲ ᱠᱚ ᱜᱚᱡ ᱜᱩᱨ ᱞᱮᱱᱠᱷᱟᱱ ᱠᱚ, ᱩᱱᱠᱩ ᱫᱚ ᱢᱟᱹᱬᱤ ᱵᱚᱱ ᱢᱮᱛᱟ ᱟᱠᱚᱣᱟ᱾ ᱩᱱᱠᱩ ᱢᱟᱹᱬᱤ ᱫᱚ ᱚᱲᱟᱜ ᱠᱷᱚᱱ ᱢᱟᱲᱜᱷᱟᱹᱴᱤ ᱛᱮᱵᱚᱱ ᱤᱫᱤ ᱠᱚᱣᱟ᱾ ᱚᱲᱟᱜ ᱠᱷᱚᱱ ᱢᱟᱲᱜᱷᱟᱹᱴᱤ ᱛᱮ ᱤᱫᱤ ᱦᱟᱹᱵᱤᱡ ᱨᱮᱭᱟᱜ ᱡᱚᱠᱷᱟ ᱡᱚᱠᱷᱟ ᱱᱤᱭᱚᱢ ᱞᱮᱠᱟᱛᱮ ᱚᱱᱟ ᱨᱮᱭᱟᱜ ᱠᱟᱹᱢᱤ ᱠᱚ ᱢᱮᱱᱟᱜᱼᱟ᱾ ᱡᱚᱠᱷᱚᱱ ᱟᱵᱚᱨᱤᱱ ᱟᱹᱛᱩ ᱦᱚᱲ ᱠᱚ ᱟᱨ ᱜᱩᱛᱤᱭᱟᱹ ᱠᱚ ᱪᱮ ᱵᱚᱝᱥᱚ ᱨᱤᱱ ᱦᱚᱲ ᱠᱚ ᱩᱱᱤ ᱢᱟᱹᱬᱤ ᱫᱚ ᱚᱲᱟᱜ ᱠᱷᱚᱱ ᱩᱰᱩᱠ ᱠᱮᱭᱟ ᱠᱚ, ᱩᱱᱤ ᱫᱚ ᱫᱚᱠᱠᱷᱤᱱ ᱥᱮᱱ ᱥᱟᱢᱟᱝ ᱠᱟᱛᱮ ᱨᱟᱪᱟ ᱨᱮᱠᱚ ᱩᱰᱩᱠᱮᱭᱟ ᱟᱨ ᱠᱚ ᱫᱚᱦᱚᱭᱮᱭᱟ᱾ ᱚᱱᱟ ᱡᱚᱠᱷᱟᱱ ᱩᱱᱤ ᱫᱚ ᱚᱲᱟᱜ ᱨᱤᱱᱤᱡ ᱡᱟᱦᱟᱸ ᱟᱡᱤᱡ ᱦᱚᱯᱚᱱᱮ ᱛᱟᱦᱮᱱ, ᱵᱟᱝᱠᱷᱟᱱ ᱵᱚᱭᱦᱟ, ᱚᱲᱟᱜ ᱨᱮᱭᱟᱜ ᱦᱩᱲᱩ ᱠᱚ ᱛᱷᱚᱲᱟ ᱜᱟᱱᱮ ᱩᱰᱩᱠᱟ᱾ ᱤᱛᱟᱹ ᱦᱩᱲᱩ ᱪᱮ ᱵᱤᱨᱦᱤᱱ ᱡᱟᱦᱟᱸ ᱵᱚᱱ ᱢᱮᱱᱟ, ᱚᱱᱟ ᱦᱩᱲᱩ ᱡᱟᱦᱟᱸ ᱪᱟᱥ ᱨᱮ ᱤᱛᱟᱹᱭᱟᱠᱚ, ᱚᱱᱟ ᱫᱚ ᱩᱱᱤᱭᱟᱜ ᱛᱤ ᱨᱮ, ᱮᱛᱚᱢ ᱠᱚᱧᱮ, ᱩᱱᱤᱭᱟᱜ ᱢᱚᱞᱚᱝ ᱨᱮ, ᱩᱱᱤᱭᱟᱜ ᱡᱟᱸᱜᱟ ᱨᱮ ᱟᱨ ᱩᱱᱤᱭᱟᱜ ᱠᱚᱲᱟᱢ ᱨᱮ ᱛᱷᱚᱲᱟ ᱛᱷᱚᱲᱟ ᱜᱟᱱ ᱵᱟᱨ ᱯᱮ ᱜᱟᱱᱰᱟ ᱠᱟᱛᱮ ᱫᱚᱦᱚᱭᱟᱭ, ᱟᱨᱦᱚᱸ ᱚᱱᱟ ᱫᱚ ᱟᱛᱟᱝ ᱨᱩᱣᱟᱹᱲ ᱛᱮ ᱦᱟᱴᱟᱜ ᱨᱮ ᱫᱚᱦᱚᱭᱟᱭ᱾ ᱱᱚᱣᱟ ᱨᱮᱭᱟᱜ ᱢᱟᱱᱮ ᱫᱚ ᱦᱩᱭᱩᱜ ᱠᱟᱱᱟ, ᱩᱱᱤ ᱦᱚᱲ ᱡᱤᱣᱤᱫ ᱮ ᱛᱟᱦᱮᱸ ᱠᱟᱱ ᱡᱚᱠᱷᱟᱱ ᱨᱮ ᱩᱱᱤᱭᱟᱜ ᱡᱟᱦᱟᱸ ᱨᱟᱹᱥ ᱛᱟᱦᱮᱸ ᱠᱟᱱᱟ, ᱡᱟᱦᱟᱸ ᱜᱩᱱ ᱛᱟᱦᱮᱸ ᱠᱟᱱᱟ, ᱚᱱᱟ ᱫᱚ ᱟᱡᱟᱜ ᱜᱚᱡ ᱜᱩᱨ ᱥᱟᱞᱟᱜ ᱛᱮ ᱚᱱᱟ ᱫᱚ, ᱚᱱᱟ ᱜᱩᱱ ᱠᱚ ᱟᱨ ᱚᱱᱟ ᱨᱟᱹᱥ ᱠᱚᱫᱚ ᱟᱞᱚᱭ ᱤᱫᱤ ᱪᱟᱵᱟ ᱩᱛᱟᱹᱨ ᱢᱟ᱾ ᱚᱱᱟ ᱤᱫᱤ ᱠᱟᱛᱮ ᱚᱱᱟ ᱠᱚ ᱫᱚ ᱦᱩᱲᱩ ᱨᱮ ᱵᱚᱱ ᱟᱛᱟᱝ ᱨᱩᱣᱟᱹᱲᱟ᱾ ᱮᱢ ᱠᱟᱛᱮ, ᱩᱱᱤᱭᱟᱜ ᱛᱤ ᱨᱮ ᱮᱢ ᱠᱟᱛᱮ ᱵᱚᱱ ᱟᱛᱟᱝ ᱨᱩᱣᱟᱹᱲᱟ᱾ ᱛᱚ ᱥᱮᱨᱣᱟ ᱨᱮ ᱡᱟᱦᱟᱸ ᱢᱮᱱᱟᱜᱼᱟ, ᱚᱱᱟ ᱞᱮᱠᱟ ᱛᱮᱵᱚᱱ ᱠᱟᱹᱢᱤᱭᱮᱫ ᱠᱟᱱᱟ᱾ ᱟᱹᱰᱤᱜᱟᱱ ᱦᱚᱲ ᱱᱤᱛᱚᱜ ᱠᱚ ᱢᱮᱱᱟ, ᱦᱮᱸ ᱠᱟᱛᱷᱟᱱ ᱩᱱᱤ ᱫᱚ ᱜᱚᱡ ᱮᱱᱟᱭ, ᱜᱩᱨ ᱮᱱᱟᱭ᱾ ᱮᱱᱠᱷᱟᱱ ᱩᱱᱤ ᱴᱷᱮᱱ ᱦᱩᱲᱩ ᱮᱢ ᱠᱟᱛᱮ ᱟᱛᱟᱝ ᱨᱩᱣᱟᱹᱲ ᱩᱱᱤᱭᱟᱜ ᱨᱟᱹᱥ ᱪᱮ ᱚᱱᱟ ᱨᱮᱭᱟᱜ ᱜᱩᱱ ᱫᱚ ᱪᱤᱠᱟᱹ ᱵᱚᱞᱮ ᱧᱟᱢ ᱨᱩᱣᱟᱹᱲᱚᱜᱼᱟ? ᱱᱚᱣᱟ ᱫᱚ ᱥᱟᱹᱨᱤ ᱞᱮᱠᱟᱛᱮ ᱯᱟᱹᱦᱤᱞ ᱨᱮᱭᱟᱜ ᱵᱤᱜᱽᱜᱟᱱᱤᱠ ᱠᱟᱨᱚᱱ ᱠᱟᱱᱟ᱾ ᱦᱟᱯᱲᱟᱢ ᱠᱚ ᱱᱚᱣᱟ ᱠᱚᱫᱚ ᱠᱚ ᱛᱚᱞ ᱫᱚᱦᱚ ᱟᱠᱟᱫᱼᱟ ᱟᱨ ᱠᱚ ᱵᱟᱰᱟᱭ ᱟᱠᱟᱫ ᱛᱟᱦᱮᱸᱫᱼᱟ᱾ ᱚᱱᱟ ᱠᱷᱟᱹᱛᱤᱨ ᱩᱱᱤ ᱫᱚ ᱚᱱᱟ ᱨᱟᱹᱥ, ᱚᱱᱟ ᱫᱚᱵᱚᱱ ᱢᱮᱛᱟᱜᱼᱟ, ᱩᱱᱤᱭᱟᱜ ᱡᱟᱦᱟᱸ ᱜᱩᱱ ᱢᱮᱱᱟᱜᱼᱟ, ᱚᱱᱟ ᱜᱩᱱ ᱫᱚ ᱚᱲᱟᱜ ᱛᱮᱵᱚᱱ ᱵᱟᱭ ᱨᱩᱣᱟᱹᱲᱟ, ᱡᱮ ᱩᱱᱤ ᱫᱚ ᱟᱡ ᱥᱟᱞᱟᱜ ᱛᱮᱫᱚ ᱟᱞᱚᱭ ᱤᱫᱤ ᱪᱟᱵᱟᱭ ᱢᱟ᱾ ᱤᱱᱟᱹ ᱠᱟᱛᱮ ᱢᱤᱫᱴᱟᱹᱝ ᱦᱟᱴᱟᱜ ᱦᱮᱨᱢᱮᱫᱤᱡ ᱵᱚᱱ ᱵᱟᱹᱱᱤᱡᱽ ᱟᱹᱜᱩᱭᱮᱭᱟ᱾ ᱩᱱᱤ ᱫᱚ ᱜᱚᱡ ᱜᱩᱨ ᱨᱮ ᱢᱟᱹᱬᱤ ᱠᱚ ᱡᱟᱜ ᱡᱚᱴᱮᱫ ᱠᱚᱣᱟ, ᱡᱟᱦᱟᱸᱭ ᱜᱮ ᱟᱵᱚ ᱡᱟᱹᱛᱤ ᱨᱮᱱ ᱠᱚ ᱦᱩᱭᱩᱜ, ᱚᱱᱟ ᱫᱚ ᱮᱴᱟᱜ ᱯᱟᱹᱨᱤᱥ ᱨᱮᱱ, ᱡᱟᱦᱟᱸ ᱯᱟᱹᱨᱤᱥ ᱨᱤᱱᱤᱡ ᱜᱮᱠᱚ ᱦᱩᱭᱩᱜ, ᱩᱱᱤ ᱫᱚ ᱡᱚᱛᱚᱭ ᱡᱟᱜ ᱡᱚᱴᱮᱫ ᱠᱚᱣᱟ᱾ ᱟᱨ ᱩᱱᱤ ᱫᱚ ᱢᱟᱹᱬᱤᱭᱟᱜ ᱡᱟᱦᱟᱸ ᱥᱟᱯᱟᱵ ᱠᱚ, ᱚᱱᱟ ᱠᱚᱫᱚᱭ ᱥᱟᱵ ᱤᱫᱤᱭᱟ᱾ ᱩᱱᱤ ᱫᱚ ᱦᱟᱴᱟᱜ ᱮ ᱦᱮᱨᱢᱮᱫᱟ᱾ ᱚᱱᱟ ᱦᱟᱴᱟᱜ ᱨᱮᱫᱚ ᱟᱵᱚ ᱚᱲᱟᱜ ᱨᱮ ᱟᱫᱣᱟ ᱦᱩᱲᱩ ᱟᱛᱟ, ᱡᱟᱦᱟᱸ ᱫᱚ ᱠᱷᱚᱭ ᱟᱛᱟ ᱠᱚ ᱢᱮᱱᱟ, ᱚᱱᱟ ᱵᱚᱱ ᱫᱚᱦᱚᱭᱟ᱾ ᱜᱩᱨᱤᱡ ᱰᱩᱸᱵᱩᱜ ᱵᱚᱱ ᱫᱚᱦᱚᱭᱟ᱾ ᱛᱩᱲᱤ ᱟᱛᱟ ᱦᱟᱸᱜ ᱵᱚᱱ ᱫᱚᱦᱚᱭᱟ᱾ ᱟᱨ ᱥᱟᱹᱲᱤᱢ ᱪᱟᱞ ᱨᱮᱭᱟᱜ ᱵᱩᱥᱩᱵ ᱟᱨ ᱢᱟᱹᱪᱤᱥ ᱟᱨ ᱥᱤᱢ ᱵᱩᱥᱟᱹᱜ ᱠᱚ᱾ ᱥᱤᱢ ᱵᱩᱥᱟᱹᱜ ᱨᱮᱭᱟᱜ ᱠᱟᱛᱷᱟ ᱫᱚ ᱢᱟᱲᱟᱝ ᱛᱮᱭᱟᱜ ᱪᱮᱱᱮᱞ ᱨᱤᱧ ᱞᱟᱹᱭ ᱟᱠᱟᱫ ᱛᱟᱵᱚᱱᱟ᱾ ᱛᱚ ᱱᱤᱛᱚᱜ ᱦᱟᱴᱟᱜ ᱨᱮ ᱚᱱᱟ ᱫᱚ, ᱚᱱᱟ ᱠᱚᱠᱚ ᱫᱚᱦᱚᱭ ᱛᱮ ᱟᱫᱚ ᱠᱚ ᱤᱫᱤᱭᱟ᱾ ᱚᱱᱟ ᱥᱟᱞᱟᱜ ᱛᱮ ᱴᱷᱤᱞᱤ ᱨᱮ ᱫᱟᱜ ᱠᱚ ᱤᱫᱤᱭᱟᱠᱚ᱾ ᱟᱪᱪᱷᱟ, ᱚᱱᱟ ᱠᱚ ᱨᱮᱭᱟᱜ ᱢᱤᱢᱤᱫᱴᱟᱹᱝ ᱨᱮᱭᱟᱜ ᱢᱟᱱᱮ ᱪᱮᱫ ᱠᱟᱱᱟ? ᱦᱟᱴᱟᱜ ᱨᱮ ᱠᱷᱚᱭ ᱟᱛᱟ ᱠᱚ ᱛᱟᱦᱮᱱ ᱫᱚ, ᱱᱚᱣᱟ ᱫᱚ ᱱᱮᱛᱟᱨᱟᱜ ᱥᱮᱨᱣᱟ ᱨᱮ ᱦᱤᱡᱩᱜᱚᱜ ᱠᱟᱱᱟ᱾ ᱯᱟᱹᱦᱤᱞ ᱩᱛᱟᱹᱨ ᱫᱚ ᱟᱵᱚᱨᱮᱱ ᱦᱟᱯᱲᱟᱢ ᱠᱚ ᱠᱟᱥᱠᱚᱢ ᱠᱚ ᱪᱟᱥ ᱛᱟᱦᱮᱸᱫᱼᱟ᱾ ᱟᱨ ᱠᱟᱥᱠᱚᱢ ᱛᱩᱞᱟᱹᱢ ᱨᱮᱭᱟᱜ ᱥᱩᱛᱟᱹᱢ ᱵᱮᱱᱟᱣ ᱠᱟᱛᱮ ᱠᱤᱪᱨᱤᱡ ᱠᱚ, ᱞᱩᱜᱽᱲᱤ ᱠᱚ ᱠᱚ ᱵᱮᱱᱟᱣ ᱛᱟᱦᱮᱸᱫᱼᱟ, ᱪᱮ ᱟᱠᱚ ᱠᱚ ᱛᱮᱧ ᱛᱟᱦᱮᱸᱫᱼᱟ᱾ ᱚᱱᱟ ᱡᱚᱠᱷᱟᱱ ᱫᱚ ᱠᱟᱥᱠᱚᱢ ᱵᱚᱱ ᱪᱟᱥ ᱛᱟᱦᱮᱸᱫᱼᱟ᱾ ᱚᱱᱟ ᱠᱟᱥᱠᱚᱢ ᱡᱚ ᱨᱮᱭᱟᱜ ᱡᱟᱝ ᱜᱮ ᱟᱛᱟ ᱠᱟᱛᱮ ᱢᱟᱹᱬᱤ ᱥᱟᱞᱟᱜ ᱫᱚᱠᱚ ᱤᱫᱤ ᱛᱚᱨᱟᱭ ᱛᱟᱦᱮᱸᱫᱼᱟ ᱢᱟᱲ ᱜᱷᱟᱹᱴᱤ ᱛᱮ᱾ ᱟᱫᱚ ᱚᱱᱟᱜᱮ ᱯᱟᱹᱦᱤᱞᱟᱜ ᱥᱮᱨᱣᱟ ᱨᱮᱭᱟᱜ ᱧᱩᱛᱩᱢ ᱫᱚ ᱛᱟᱦᱮᱸ ᱠᱟᱱᱟ ᱵᱟᱹᱝᱜᱟᱹᱣᱨᱟ᱾ ᱟᱨ ᱚᱱᱟ ᱵᱟᱹᱝᱜᱟᱹᱣᱨᱟ ᱫᱚ ᱯᱟᱹᱦᱤᱞ ᱠᱚ ᱵᱮᱱᱟᱣᱟ, ᱵᱮᱱᱟᱣ ᱞᱮᱫᱼᱟ ᱠᱚ, ᱪᱚᱞ ᱞᱮᱫᱼᱟ ᱠᱚ᱾ ᱛᱚ ᱡᱚᱠᱷᱚᱱ ᱜᱮ ᱟᱵᱚ ᱱᱤᱛᱚᱜ ᱠᱟᱥᱠᱚᱢ ᱪᱟᱥ ᱵᱚᱱ ᱵᱟᱹᱜᱤ ᱠᱮᱜᱼᱟ, ᱮᱱᱠᱷᱟᱱ ᱚᱱᱟ ᱫᱚ ᱵᱟᱹᱜᱤ ᱟᱠᱟᱫᱼᱟ ᱵᱚᱱ᱾ ᱟᱫᱚ ᱚᱱᱟ ᱵᱚᱫᱚᱞ ᱛᱮ ᱱᱮᱛᱟᱨ ᱫᱚ ᱦᱩᱲᱩ ᱵᱚᱱ ᱪᱟᱥᱮᱫ ᱠᱟᱱᱟ᱾ ᱟᱫᱚ ᱚᱱᱟ ᱪᱟᱥ ᱨᱮᱭᱟᱜ ᱡᱤᱱᱤᱥ ᱦᱩᱲᱩ ᱜᱮ ᱱᱮᱛᱟᱨ ᱫᱚ ᱚᱱᱟ ᱵᱟᱹᱝᱜᱟᱹᱣᱨᱟ ᱧᱩᱛᱩᱢ ᱛᱮᱫᱚ ᱠᱷᱚᱭ ᱟᱛᱟ ᱵᱚᱱ ᱤᱫᱤᱭᱮᱫ ᱠᱟᱱᱟ᱾ ᱩᱱᱤ ᱢᱟᱹᱬᱤ ᱠᱩᱞᱦᱤ ᱢᱩᱪᱟᱹᱫ ᱨᱮᱵᱚᱱ ᱤᱫᱤᱭᱮᱭᱟ᱾ ᱚᱸᱰᱮ ᱦᱚᱸ ᱚᱱᱟ ᱠᱷᱚᱭ ᱟᱛᱟ ᱫᱚ ᱵᱚᱱ ᱮᱨᱟ᱾ ᱯᱮ ᱡᱮᱠᱷᱟ ᱫᱚ ᱱᱤᱭᱚᱢ ᱨᱮᱭᱟᱜ ᱠᱟᱱᱟ, ᱮᱨ ᱟᱠᱚ᱾ ᱟᱨ ᱚᱱᱟ ᱠᱷᱚᱱᱟᱜ ᱵᱟᱹᱲᱛᱤ ᱦᱚᱸᱠᱚ ᱮᱨ ᱟᱠᱚ᱾ ᱟᱨ ᱚᱸᱰᱮ ᱠᱷᱚᱱᱟᱜ ᱫᱚ ᱠᱩᱞᱦᱤ ᱢᱩᱪᱟᱹᱫ ᱠᱷᱚᱱᱟᱜ ᱢᱟᱲᱜᱷᱟᱹᱴᱤ ᱦᱟᱹᱵᱤᱡ ᱠᱚ ᱮᱨ ᱤᱫᱤᱭᱟ᱾ ᱚᱱᱟ ᱠᱷᱚᱭ ᱟᱛᱟ ᱮᱨ ᱨᱮᱭᱟᱜ ᱫᱚ ᱱᱚᱣᱟ ᱜᱮ ᱠᱟᱨᱚᱱ ᱠᱟᱱᱟ, ᱩᱱᱤ ᱦᱚᱲ ᱡᱤᱣᱤᱫ ᱛᱟᱦᱮᱱ ᱨᱮ ᱟᱡᱟᱜ ᱱᱚᱣᱟ ᱫᱷᱟᱹᱨᱛᱤ ᱨᱮ ᱡᱟᱦᱟᱸ ᱜᱮ ᱨᱟᱡᱽ ᱠᱚ, ᱥᱟᱹᱣ ᱢᱟᱦᱟᱡᱚᱱ ᱠᱚᱴᱷᱮᱱ ᱫᱮᱱᱟ ᱫᱷᱟᱹᱨᱛᱤ ᱛᱟᱭ ᱛᱟᱦᱮᱸ ᱠᱟᱱᱟ ᱟᱨ ᱟᱹᱛᱩ ᱦᱚᱲ ᱠᱚᱴᱷᱮᱱ ᱫᱮᱱᱟ ᱫᱷᱟᱹᱨᱛᱤ ᱠᱚ ᱛᱟᱦᱮᱸ ᱠᱟᱱ ᱛᱟᱭᱟ, ᱡᱟᱛᱮ ᱚᱱᱟ ᱠᱚ ᱫᱮᱱᱟ ᱫᱷᱟᱹᱨᱛᱤ ᱜᱚᱡ ᱜᱩᱨ ᱯᱚᱨᱮ ᱨᱮ ᱚᱱᱟ ᱫᱚ ᱦᱟᱞᱟᱫᱩᱜ ᱠᱚᱜ ᱟᱨ ᱨᱟᱲᱟᱫᱩᱜ ᱠᱚᱜ ᱨᱮᱭᱟᱜ ᱥᱮᱨᱣᱟ ᱠᱟᱱ ᱛᱟᱵᱚᱱᱟ, ᱡᱮ ᱚᱱᱟ ᱵᱚᱱ ᱮᱢ ᱞᱮᱠᱷᱟᱱ ᱩᱱᱤᱭᱟᱜ ᱫᱚ ᱡᱟᱦᱟᱸ ᱛᱤᱱᱟᱹᱜ ᱫᱮᱱᱟ ᱫᱷᱟᱹᱨᱛᱤ ᱠᱚ ᱛᱟᱦᱮᱸ ᱠᱟᱱᱟ, ᱚᱱᱟ ᱠᱚᱫᱚ ᱨᱟᱲᱟᱫᱩᱜ ᱦᱟᱞᱟᱫᱩᱜᱚᱜ ᱛᱟᱭᱟ᱾ ᱚᱱᱟ ᱥᱟᱞᱟᱜ ᱛᱮ ᱯᱩᱭᱥᱟᱹ ᱠᱚ ᱵᱚᱱ ᱮᱢᱟᱦᱟᱭᱟ, ᱚᱱᱟ ᱫᱚ ᱠᱟᱹᱴᱷᱩᱲᱤ ᱯᱩᱭᱥᱟᱹ ᱵᱟᱝ ᱢᱩᱣᱟᱹᱲᱤ ᱯᱩᱭᱥᱟᱹ ᱠᱚ ᱢᱮᱛᱟᱜᱼᱟ᱾ ᱚᱱᱟ ᱯᱩᱭᱥᱟᱹ ᱮᱢ ᱞᱮᱠᱷᱟᱱ ᱫᱚ ᱩᱱᱤᱭᱟᱜ ᱡᱟᱦᱟᱸ ᱛᱤᱱᱟᱹᱜ ᱜᱮ ᱫᱮᱱᱟ ᱫᱷᱟᱹᱨᱛᱤ ᱛᱟᱦᱮᱸ ᱠᱚᱜ, ᱴᱟᱠᱟ ᱯᱩᱭᱥᱟᱹ ᱮᱢ ᱠᱟᱛᱮ ᱟᱵᱚ ᱜᱚᱲᱚ ᱵᱚᱱ ᱮᱢᱟᱦᱟᱭᱟ, ᱡᱮ ᱚᱱᱟ ᱠᱚ ᱯᱩᱭᱥᱟᱹ ᱟᱞᱮ ᱞᱮ ᱮᱢᱟᱦᱟᱢ ᱠᱟᱱᱟ, ᱟᱢᱟᱜ ᱫᱮᱱᱟ ᱫᱷᱟᱹᱨᱛᱤ ᱡᱟᱦᱟᱸ ᱢᱮᱱᱟᱜᱼᱟ, ᱚᱱᱟ ᱫᱚ ᱦᱟᱞᱟᱫᱩᱜ ᱨᱟᱲᱟᱫᱩᱜ ᱠᱚᱜ ᱢᱮ ᱦᱟᱱᱟ ᱯᱩᱨᱤ ᱨᱮᱦᱚᱸ᱾ ᱚᱱᱟ ᱤᱭᱟᱹ ᱤᱫᱤ ᱠᱟᱛᱮ ᱯᱩᱭᱥᱟᱹ ᱠᱚᱫᱚ ᱵᱚᱱ ᱮᱢᱟᱦᱟᱭᱟ᱾ ᱟᱨ ᱡᱤᱣᱤᱫ ᱛᱟᱦᱮᱱ ᱨᱮ ᱩᱱᱤ ᱡᱟᱦᱟᱸ ᱠᱚ ᱥᱟᱯᱟᱵ ᱠᱚ ᱛᱟᱦᱮᱸ ᱠᱟᱱ ᱛᱟᱭᱟ, ᱚᱠᱚᱭ ᱫᱚ ᱨᱩᱥᱤᱠᱟ ᱦᱚᱲ ᱠᱟᱱᱟᱭ, ᱨᱩᱥᱤᱠᱟ ᱦᱚᱲ ᱫᱚ ᱛᱤᱨᱭᱳ, ᱵᱟᱱᱟᱢ, ᱛᱩᱢᱫᱟᱜ, ᱴᱟᱢᱟᱠ ᱦᱚᱸ ᱠᱚ ᱛᱟᱦᱮᱱ ᱛᱟᱠᱚᱣᱟ᱾ ᱟᱨ ᱡᱟᱦᱟᱸᱭ ᱫᱚ ᱥᱤᱠᱟᱹᱨᱤᱭᱟᱹ ᱦᱚᱲ ᱠᱟᱱᱟᱭ, ᱩᱱᱠᱩ ᱫᱚ ᱟᱜᱼᱥᱟᱨ, ᱠᱟᱹᱯᱤ ᱠᱚ ᱛᱟᱦᱮᱱ ᱛᱟᱠᱚᱣᱟ᱾ ᱥᱟᱯᱟᱵ, ᱚᱱᱟ ᱫᱚ ᱟᱡᱟᱜ ᱫᱤᱱᱟᱹᱢ ᱫᱤᱱ ᱨᱮᱭᱟᱜ ᱥᱟᱯᱟᱵ ᱠᱟᱱ ᱛᱟᱭᱟ, ᱡᱤᱣᱤᱫ ᱨᱮ ᱛᱟᱦᱮᱱ ᱚᱠᱛᱚ ᱨᱮ᱾ ᱟᱨ ᱡᱟᱦᱟᱸᱭ ᱜᱩᱯᱤ ᱦᱚᱲ ᱠᱟᱱᱟᱭ, ᱮᱱᱠᱷᱟᱱ ᱩᱱᱤ ᱫᱚ ᱦᱟᱯᱟ ᱠᱚ ᱛᱟᱦᱮᱱ ᱛᱟᱠᱚᱣᱟ᱾ ᱮᱱᱠᱷᱟᱱ ᱚᱱᱟ ᱥᱟᱯᱟᱵ ᱠᱚᱫᱚ ᱟᱵᱚ ᱵᱚᱱ ᱮᱢ ᱛᱚᱨᱟᱭᱟ, ᱢᱟᱲᱜᱷᱟᱹᱴᱤ ᱦᱟᱹᱵᱤᱡ ᱵᱚᱱ ᱤᱫᱤᱭᱟ᱾ ᱟᱵᱚᱣᱟᱜ ᱥᱮᱨᱣᱟ ᱨᱮ ᱚᱱᱟ ᱯᱟᱹᱛᱭᱟᱹᱣ ᱢᱮᱱᱟᱜᱼᱟ ᱦᱟᱯᱲᱟᱢ ᱠᱚᱣᱟᱜ, ᱩᱱᱤᱭᱟᱜ ᱥᱟᱯᱟᱵ ᱢᱟᱲᱜᱷᱟᱹᱴᱤ ᱛᱮᱵᱚᱱ ᱤᱫᱤ ᱦᱚᱴᱚ ᱠᱟᱜ ᱠᱷᱟᱱ, ᱦᱟᱱᱟ ᱯᱩᱨᱤ ᱨᱮ ᱚᱱᱟ ᱠᱚ ᱥᱟᱯᱟᱵ ᱫᱚ ᱩᱱᱤ ᱧᱟᱢ ᱨᱩᱣᱟᱹᱲᱟᱭ᱾ ᱚᱱᱟ ᱠᱚ ᱥᱟᱯᱟᱵ ᱫᱚ ᱡᱟᱦᱟᱸᱭ ᱠᱚ ᱪᱚᱞᱚᱜ ᱛᱟᱠᱚᱣᱟ, ᱚᱱᱠᱟᱱ ᱦᱚᱲ ᱠᱚ ᱚᱱᱟ ᱫᱚᱠᱚ ᱤᱫᱤᱭᱟ, ᱵᱟᱝᱠᱷᱟᱱ ᱫᱚ ᱚᱱᱟ ᱢᱟᱲᱜᱷᱟᱹᱴᱤ ᱠᱚᱨᱮ ᱜᱮ ᱛᱟᱦᱮᱱᱟ᱾ ᱮᱱᱠᱷᱟᱱ ᱚᱱᱟ ᱫᱚ ᱟᱡ ᱜᱮ ᱧᱟᱢᱟᱭ᱾ ᱟᱨ ᱞᱩᱜᱽᱲᱤ ᱞᱟᱯᱚ ᱠᱚᱦᱚᱸ ᱚᱱᱠᱟ ᱜᱮ ᱢᱟᱲᱜᱷᱟᱹᱴᱤ ᱛᱮ ᱤᱫᱤ ᱠᱟᱛᱮ ᱚᱱᱟ ᱫᱚᱠᱚ ᱫᱚᱦᱚ ᱦᱚᱴᱚ ᱠᱟᱜᱼᱟ ᱠᱚ᱾ ᱚᱱᱟ ᱫᱚ ᱡᱩᱫᱤ ᱢᱟᱹᱬᱤ ᱠᱚ ᱨᱟᱯᱟᱜ ᱮᱭᱟ, ᱮᱱᱠᱷᱟᱱ ᱩᱱᱤᱭᱟᱜ ᱥᱟᱯᱟᱵ ᱟᱨ ᱚᱱᱟ ᱞᱩᱜᱽᱲᱤ ᱠᱚᱫᱚ ᱵᱟᱝ ᱠᱚ ᱨᱟᱯᱟᱜᱟ᱾ ᱡᱩᱫᱤ ᱚᱱᱟ ᱠᱚ ᱥᱮᱸᱜᱮᱞᱟᱜᱼᱟ ᱠᱚ, ᱮᱱᱠᱷᱟᱱ ᱦᱟᱱᱟ ᱯᱩᱨᱤ ᱨᱮ ᱩᱱᱤ ᱫᱚ ᱞᱩᱜᱽᱲᱤ ᱞᱟᱯᱚ ᱛᱮ ᱚᱵᱷᱟᱵᱽ ᱨᱮᱜᱮ ᱛᱟᱦᱮᱱᱟᱭ᱾ ᱮᱱᱠᱷᱟᱱ ᱚᱱᱟ ᱠᱷᱟᱹᱛᱤᱨ ᱚᱱᱟ ᱫᱚ ᱢᱟᱲᱜᱷᱟᱹᱴᱤ ᱨᱮᱜᱮ ᱠᱚ ᱢᱤᱫ ᱟᱲᱮ ᱨᱮᱠᱚ ᱫᱚᱦᱚ ᱠᱟᱜᱼᱟ, ᱵᱟᱝᱠᱷᱟᱱ ᱫᱚᱠᱚ ᱯᱩᱸᱡ ᱛᱚᱯᱟ ᱧᱚᱜ ᱠᱟᱜᱼᱟ ᱠᱚ᱾ ᱟᱨ ᱩᱱᱤ ᱠᱚ ᱛᱚᱯᱟ ᱥᱟᱹᱛ ᱠᱮᱫᱮ ᱛᱟᱭᱚᱢ, ᱩᱱᱤᱭᱟᱜ ᱚᱱᱮ ᱡᱟᱦᱟᱱᱟᱜ ᱨᱟᱡᱽ ᱠᱚ ᱥᱟᱹᱣ ᱢᱟᱦᱟᱡᱚᱱ ᱴᱷᱮᱱ ᱠᱷᱚᱱᱟᱜ ᱫᱮᱱᱟ ᱫᱷᱟᱹᱨᱛᱤ ᱦᱟᱞᱟᱫᱩᱜ ᱨᱟᱲᱟ ᱫᱩᱜᱩᱜ ᱢᱟ, ᱟᱨ ᱵᱚᱸᱜᱟ ᱵᱩᱨᱩ ᱠᱚ ᱴᱷᱮᱱ ᱠᱷᱚᱱ ᱦᱚᱸᱭ ᱦᱟᱞᱟᱫᱩᱜ ᱨᱟᱲᱟ ᱫᱩᱜᱩᱜ ᱢᱟ᱾ ᱚᱱᱟ ᱤᱫᱤ ᱠᱟᱛᱮ ᱚᱱᱟ ᱠᱷᱚᱭ ᱟᱛᱟ ᱵᱟᱹᱜᱟᱹᱣᱨᱟ ᱫᱚ ᱢᱟᱲᱜᱷᱟᱹᱴᱤ ᱨᱮᱦᱚᱸ ᱯᱮ ᱵᱮᱲᱦᱟᱭ ᱛᱮ ᱟᱹᱪᱩᱨ ᱠᱟᱛᱮ ᱩᱱᱤ ᱦᱟᱴᱟᱜ ᱦᱮᱨᱢᱮᱫᱤᱡ ᱫᱚᱭ ᱮᱨ ᱟᱹᱪᱩᱨᱟ᱾ ᱟᱨ ᱚᱱᱟ ᱥᱟᱞᱟᱜ ᱛᱮ ᱛᱩᱲᱤ ᱟᱛᱟ ᱦᱟᱜ ᱛᱟᱦᱮᱱᱟ᱾ ᱛᱩᱲᱤ ᱟᱛᱟ ᱦᱟᱜ ᱦᱚᱸᱭ ᱮᱨᱟᱭ᱾ ᱢᱮᱱᱠᱷᱟᱱ ᱚᱱᱟ ᱨᱮᱭᱟᱜ ᱛᱩᱲᱤ ᱨᱮᱭᱟᱜ ᱫᱚ ᱢᱤᱫ ᱚᱱᱠᱟᱱ ᱜᱩᱱ ᱢᱮᱱᱟᱜᱼᱟ᱾ ᱛᱩᱲᱤ ᱫᱚ ᱡᱚᱢ ᱨᱮᱦᱚᱸᱭ ᱠᱟᱹᱢᱤᱭᱟ᱾ ᱦᱚᱲᱢᱚ ᱨᱮ ᱡᱟᱦᱟᱸ ᱛᱤᱱᱟᱹᱜ ᱜᱮ ᱵᱤᱥ ᱠᱚ, ᱡᱚᱢᱟᱜ ᱠᱚ, ᱵᱤᱥᱟᱠᱛᱚ ᱡᱚᱢᱟᱜ ᱠᱚ ᱛᱟᱦᱮᱱ, ᱵᱟᱝ ᱦᱤᱸᱥᱟᱹ ᱦᱩᱞᱩᱢ ᱚᱱᱟᱨᱮ ᱛᱟᱦᱮᱱᱟ, ᱵᱟᱹᱲᱤᱡ ᱱᱚᱡᱚᱨ ᱠᱚ ᱛᱟᱦᱮᱱ ᱠᱷᱟᱱ, ᱛᱩᱲᱤ ᱡᱚᱢ ᱞᱮᱠᱷᱟᱱ ᱪᱮ ᱟᱛᱟ ᱛᱩᱲᱤ ᱚᱱᱟ ᱚᱲᱟᱜ ᱨᱮ ᱪᱮ ᱵᱟᱝ ᱢᱟᱲᱜᱷᱟᱹᱴᱤ ᱨᱮ ᱮᱨ ᱞᱮᱠᱷᱟᱱ ᱫᱚ, ᱚᱱᱟ ᱠᱷᱚᱱᱟᱜ ᱡᱟᱦᱟᱸ ᱥᱚ ᱩᱰᱩᱠᱚᱜᱼᱟ, ᱚᱱᱟ ᱥᱚ ᱛᱮ ᱵᱟᱹᱲᱤᱡ ᱢᱚᱱᱮᱭᱟᱱ, ᱵᱟᱹᱲᱤᱡ ᱵᱤᱨᱫᱟᱹ ᱨᱤᱱ ᱵᱚᱸᱜᱟ ᱠᱚ ᱚᱱᱟ ᱠᱷᱚᱱᱟᱜ ᱠᱚ ᱥᱟᱦᱟᱜ ᱟᱠᱚ᱾ ᱟᱨ ᱩᱱᱤ ᱦᱚᱲᱟᱜ ᱡᱟᱦᱟᱸ ᱛᱤᱱᱟᱹᱜ ᱦᱚᱨ ᱠᱚ ᱮᱥᱮᱫ ᱠᱚᱜ, ᱚᱱᱟ ᱠᱚ ᱥᱟᱦᱟᱜ ᱛᱟᱭᱟ, ᱨᱟᱲᱟᱜᱼᱟᱭ ᱟᱨ ᱡᱷᱤᱡᱩᱜᱼᱟ᱾ ᱟᱨ ᱚᱱᱟ ᱢᱟᱲᱜᱷᱟᱹᱴᱤ ᱨᱮ ᱡᱟᱦᱟᱸ ᱛᱤᱱᱟᱹᱜ ᱜᱩᱛᱤᱭᱟᱹ ᱠᱚ, ᱟᱹᱛᱩ ᱦᱚᱲ ᱠᱚᱵᱚᱱ ᱛᱟᱦᱮᱱᱟ, ᱯᱮᱲᱟ ᱯᱟᱹᱦᱲᱟᱹ ᱠᱚ, ᱡᱟᱛᱮ ᱩᱱᱠᱩ ᱛᱟᱞᱟᱨᱮ ᱵᱟᱹᱲᱤᱡ ᱦᱟᱣᱟ ᱠᱚ ᱟᱞᱚ ᱵᱟᱡᱟᱣ ᱟᱠᱚ ᱢᱟ᱾ ᱛᱩᱲᱤ ᱵᱚᱱ ᱮᱨ ᱞᱮᱠᱷᱟᱱ ᱚᱱᱟ ᱵᱟᱹᱲᱤᱡ ᱦᱟᱣᱟ ᱠᱚᱫᱚ ᱮᱸᱰᱮ ᱜᱮ ᱛᱟᱦᱮᱱᱟ, ᱦᱚᱲ ᱥᱮᱱ ᱫᱚ ᱵᱟᱝ ᱩᱪᱟᱹᱲᱚᱜᱼᱟ᱾ ᱚᱱᱟ ᱠᱷᱟᱹᱛᱤᱨ ᱛᱩᱲᱤ ᱵᱚᱱ ᱮᱨᱟ᱾ ᱟᱨ ᱚᱱᱮ ᱡᱮ ᱠᱟᱹᱴᱷᱩᱲᱤ ᱯᱩᱭᱥᱟᱹ ᱡᱟᱦᱟᱸ ᱠᱚ ᱮᱢᱟ, ᱚᱱᱟ ᱫᱚ ᱩᱱᱤᱭᱟᱜ ᱵᱟᱠᱷᱨᱟ ᱠᱟᱱᱟ, ᱦᱟᱞᱟ ᱫᱩᱜ ᱨᱟᱲᱟ ᱫᱩᱜᱩᱜ ᱞᱟᱜᱟᱱ ᱛᱮ᱾ ᱯᱟᱹᱦᱤᱞ ᱩᱛᱟᱹᱨ ᱨᱮᱫᱚ ᱟᱵᱚᱨᱤᱱ ᱦᱟᱯᱲᱟᱢ ᱠᱚ ᱵᱤᱫᱟᱹᱞ ᱫᱚ ᱚᱱᱟ ᱠᱟᱹᱴᱷᱩᱲᱤ ᱯᱩᱭᱥᱟᱹ ᱪᱮ ᱵᱩᱣᱟᱹᱲᱤ ᱯᱩᱭᱥᱟᱹ ᱫᱚ ᱵᱟᱝ ᱠᱚ ᱡᱚᱢ ᱛᱟᱦᱮᱸᱫᱼᱟ᱾ ᱟᱨ ᱚᱱᱟ ᱫᱚ ᱢᱟᱲᱜᱷᱟᱹᱴᱤ ᱠᱚᱨᱮ ᱜᱮ ᱛᱟᱦᱮᱱ ᱛᱟᱦᱮᱸᱫᱼᱟ᱾ ᱟᱨ ᱩᱱᱤ ᱡᱟᱛᱮ ᱫᱟᱠᱟ ᱠᱚᱭ ᱡᱚᱢ, ᱫᱟᱜ ᱠᱚᱭ ᱧᱩᱭᱟ, ᱫᱟᱜ ᱠᱚᱭ ᱟᱹᱜᱩ ᱡᱚᱝᱟ, ᱚᱱᱟ ᱞᱟᱜᱟᱱ ᱛᱮ ᱢᱤᱫᱴᱟᱹᱝ ᱴᱷᱤᱞᱤ ᱟᱨ ᱢᱤᱫᱴᱟᱹᱝ ᱵᱟᱹᱴᱤ ᱟᱨ ᱴᱟᱹᱴᱭᱟᱹ ᱠᱚᱵᱚᱱ ᱮᱢᱟ ᱠᱚᱣᱟ᱾ ᱚᱱᱟ ᱠᱚᱫᱚ ᱵᱮᱥᱟᱜ ᱜᱮ ᱦᱩᱭᱩᱜ ᱢᱟ᱾ ᱚᱱᱟ ᱡᱩᱫᱤ ᱵᱟᱹᱲᱤᱡᱟᱜ ᱠᱷᱟᱱ ᱫᱚ ᱩᱱᱤ ᱦᱚᱸ ᱡᱚᱢ ᱧᱩ ᱨᱮ ᱡᱚᱛᱚ ᱫᱟᱜ ᱛᱟᱭ ᱵᱩᱡᱩᱨᱚᱜᱼᱟ, ᱥᱩᱠ ᱛᱮ ᱵᱟᱭ ᱡᱚᱢ ᱧᱩ ᱫᱟᱲᱮᱭᱟᱜᱼᱟ᱾ ᱚᱱᱟ ᱤᱫᱤ ᱠᱟᱛᱮ ᱚᱱᱟ ᱫᱚ ᱢᱚᱡᱟᱜ ᱜᱮᱠᱚ ᱮᱢᱟ ᱠᱚᱣᱟ, ᱢᱟᱱᱮ ᱵᱷᱟᱹᱜᱤᱭᱟᱜ ᱜᱮ᱾ ᱮᱱᱠᱷᱟᱱ ᱱᱚᱣᱟ ᱠᱚ ᱮᱢᱟᱦᱟᱭ ᱠᱷᱟᱱ ᱩᱱᱤ ᱫᱚ ᱦᱟᱱᱟ ᱯᱩᱨᱤ ᱨᱮ ᱱᱟᱯᱟᱭ ᱛᱮ ᱛᱟᱦᱮᱱᱟᱭ, ᱟᱡᱟᱜ ᱠᱩᱲᱟᱹᱣ ᱟᱱᱴᱟᱣᱜ ᱛᱟᱭᱟ᱾ ᱤᱱᱟᱹ ᱛᱟᱭᱚᱢ ᱜᱩᱨᱤᱡ ᱰᱩᱵᱩᱜ ᱡᱟᱦᱟᱸ ᱤᱫᱤ ᱛᱚᱨᱟ ᱠᱟᱜᱼᱟᱭ ᱦᱟᱴᱟᱜ ᱦᱮᱨᱢᱮᱫᱤᱡ, ᱚᱱᱮ ᱡᱮ ᱠᱷᱚᱭ ᱟᱛᱟ ᱠᱚᱭ ᱮᱨ ᱠᱮᱫ, ᱛᱩᱲᱤ ᱠᱚᱭ ᱮᱨ ᱠᱮᱫ, ᱟᱨ ᱚᱱᱟ ᱢᱟᱲᱜᱷᱟᱹᱴᱤ ᱨᱮᱭᱟᱜ ᱡᱟᱭᱜᱟ ᱡᱟᱛᱮ ᱟᱞᱚ ᱥᱚ ᱥᱤᱬᱤᱡᱚᱜ ᱢᱟ᱾ ᱡᱩᱫᱤ ᱚᱱᱟᱨᱮ ᱨᱳᱜᱽ ᱟᱡᱟᱨ ᱨᱮᱱ ᱵᱷᱟᱭᱨᱟᱥ ᱠᱚ ᱠᱚ ᱟᱹᱪᱩᱨᱚᱜ ᱠᱟᱱ ᱟᱨ ᱵᱟᱝ ᱠᱚ ᱦᱮᱡ ᱞᱮᱱ, ᱩᱱᱠᱩ ᱡᱟᱛᱮ ᱟᱞᱚ ᱠᱚ ᱦᱤᱡᱩᱜ, ᱚᱸᱰᱮ ᱠᱷᱚᱱᱟᱜ ᱠᱚ ᱧᱤᱨ ᱥᱟᱦᱟᱜ ᱢᱟ᱾ ᱟᱨ ᱚᱱᱟ ᱜᱩᱨᱤᱡ ᱫᱟᱜ ᱫᱚ ᱚᱱᱟ ᱵᱟᱹᱴᱤ ᱨᱮ ᱞᱮᱣᱦᱟ ᱠᱟᱛᱮ ᱚᱱᱟ ᱫᱚᱭ ᱯᱮ ᱵᱮᱲᱦᱟᱭ ᱛᱮ ᱤᱨᱪᱤ ᱟᱹᱪᱩᱨᱟᱜᱼᱟᱭ᱾ ᱮᱱᱠᱷᱟᱱ ᱜᱩᱨᱤᱡ ᱨᱮᱭᱟᱜ ᱦᱚᱸ ᱚᱱᱟ ᱜᱩᱱ ᱢᱮᱱᱟᱜᱼᱟ᱾ ᱨᱳᱜᱽ ᱟᱡᱟᱨ ᱨᱮᱱ ᱦᱩᱛᱤᱡᱩ ᱠᱚ ᱪᱮ ᱵᱷᱟᱭᱨᱟᱥ ᱠᱚ, ᱚᱱᱟ ᱨᱮᱭᱟᱜ ᱜᱩᱱ ᱚᱱᱟ ᱢᱮᱱᱟᱜᱼᱟ, ᱩᱱᱠᱩ ᱫᱚ ᱡᱟᱦᱟᱸ ᱨᱮ ᱜᱩᱨᱤᱡ ᱫᱟᱜ ᱤᱨᱪᱤᱜᱼᱟ, ᱮᱱᱠᱷᱟᱱ ᱩᱱᱠᱩ ᱫᱚ ᱚᱸᱰᱮ ᱵᱟᱝ ᱠᱚ ᱛᱟᱦᱮᱱᱟ, ᱩᱱᱠᱩ ᱫᱚᱠᱚ ᱜᱩᱡᱩᱜ ᱟᱠᱚ ᱚᱱᱟ ᱨᱮᱭᱟᱜ ᱜᱮᱥ ᱛᱮ᱾ ᱚᱱᱟ ᱫᱚ ᱢᱤᱫᱴᱟᱝ ᱵᱤᱜᱽᱜᱟᱱ ᱨᱮᱭᱟᱜ ᱠᱟᱨᱚᱱ ᱠᱟᱱᱟ᱾ ᱟᱨ ᱥᱮᱨᱣᱟ ᱨᱮᱭᱟᱜ ᱠᱟᱛᱷᱟ ᱦᱚᱸ ᱠᱟᱱᱟ, ᱜᱩᱨᱤᱡ ᱫᱟᱜ ᱫᱚ ᱟᱹᱰᱤ ᱥᱩᱫᱽᱫᱷᱚ ᱡᱤᱱᱤᱥ ᱠᱟᱱᱟ ᱟᱨ ᱟᱹᱰᱤ ᱥᱟᱹᱜᱩᱱᱟᱜᱼᱟ᱾ ᱚᱱᱟᱛᱮ ᱟᱵᱚ ᱫᱚ ᱯᱟᱹᱛᱭᱟᱹᱣ ᱢᱮᱱᱟᱜ ᱛᱟᱵᱚᱱᱟ, ᱢᱟᱲᱜᱷᱟᱹᱴᱤ ᱨᱮᱦᱚᱸ ᱵᱚᱸᱜᱟ ᱵᱩᱨᱩ ᱠᱚ ᱢᱮᱱᱟᱜ ᱠᱚᱣᱟ ᱟᱨ ᱟᱵᱚᱨᱮᱱ ᱦᱚᱲ ᱠᱚ ᱦᱤᱡᱩᱜ ᱥᱮᱱᱚᱜ ᱟᱠᱚ ᱚᱱᱟ ᱦᱚᱨᱛᱮ, ᱡᱟᱛᱮ ᱩᱱᱠᱩ ᱪᱮᱛᱟᱱ ᱨᱮ ᱚᱱᱟ ᱥᱚ ᱥᱤᱬᱤᱡ ᱦᱚᱭ ᱦᱤᱸᱥᱤᱫ ᱟᱞᱚ ᱞᱟᱜᱟᱜ ᱢᱟ᱾ ᱚᱱᱟ ᱠᱷᱟᱹᱛᱤᱨ ᱛᱮ ᱜᱩᱨᱤᱡ ᱫᱟᱜ ᱚᱸᱰᱮ ᱫᱚᱠᱚ ᱤᱨᱪᱤᱭᱟ, ᱚᱱᱟ ᱫᱚ ᱥᱩᱫᱽᱫᱷᱚ ᱜᱮ ᱛᱟᱦᱮᱱ ᱢᱟ᱾ ᱟᱨ ᱛᱩᱲᱤ ᱠᱚ ᱮᱨᱟᱜᱼᱟ, ᱡᱮ ᱚᱱᱟ ᱫᱚ ᱚᱸᱰᱮ ᱠᱷᱚᱱᱟᱜ ᱡᱟᱦᱟᱸ ᱛᱤᱱᱟᱹᱜ ᱵᱷᱟᱭᱨᱟᱥ ᱠᱚ ᱟᱨ ᱥᱚ ᱥᱤᱬᱤᱡ ᱦᱩᱛᱤᱡᱩ ᱠᱚ ᱨᱳᱜᱽ ᱟᱡᱟᱨ ᱨᱮᱱ, ᱩᱱᱠᱩ ᱫᱚ ᱚᱸᱰᱮ ᱜᱮᱠᱚ ᱛᱟᱦᱮᱱ ᱢᱟ, ᱮᱴᱟᱜ ᱥᱮᱱ ᱟᱞᱚ ᱠᱚ ᱦᱟᱱᱛᱮ ᱱᱟᱛᱮᱜ ᱢᱟ, ᱟᱞᱚ ᱠᱚ ᱪᱷᱤᱛᱭᱟᱹᱣᱚᱜ ᱢᱟ᱾ ᱚᱱᱟ ᱠᱷᱟᱹᱛᱤᱨ ᱚᱱᱟ ᱠᱚᱫᱚ ᱵᱚᱱ ᱠᱟᱹᱢᱤᱭᱟ᱾ ᱤᱱᱟᱹ ᱛᱟᱭᱚᱢ ᱩᱱᱤ ᱜᱚᱡ ᱜᱩᱨ ᱟᱠᱟᱱ ᱦᱚᱲ ᱧᱩᱛᱩᱢ ᱛᱮ ᱡᱟᱝ ᱵᱟᱦᱟ ᱵᱚᱱ ᱵᱮᱱᱟᱣᱟ᱾ ᱚᱱᱟ ᱫᱚ 1 ᱴᱟᱠᱟ ᱯᱩᱭᱥᱟᱹ ᱟᱡᱟᱜ ᱢᱚᱞᱚᱝ ᱨᱮ ᱫᱚᱦᱚ ᱠᱟᱛᱮ ᱵᱚᱱ ᱨᱟᱠᱟᱵᱟ ᱟᱨ ᱚᱱᱟ ᱫᱚ ᱚᱱᱮ ᱪᱩᱠᱟᱹᱜ ᱨᱮᱵᱚᱱ ᱫᱚᱦᱚᱭᱟ᱾ ᱟᱨ ᱚᱱᱟ ᱪᱩᱠᱟᱹᱜ ᱫᱚ ᱦᱚᱞᱚᱝ ᱜᱩᱸᱰᱟᱹ ᱞᱚᱦᱚᱫ ᱠᱟᱛᱮ ᱚᱱᱟ ᱛᱮᱵᱚᱱ ᱤᱞᱟᱹᱫ ᱮᱥᱮᱫᱟ᱾ ᱟᱨ ᱚᱱᱟ ᱪᱩᱠᱟᱹᱜ ᱨᱮ ᱥᱟᱨ ᱛᱟᱱᱟᱜ ᱛᱮ ᱵᱚᱱ ᱵᱷᱩᱜᱟᱹᱜᱟ, ᱚᱱᱟ ᱫᱚ ᱡᱟᱦᱟᱸ ᱛᱚᱯᱟᱭᱟ, ᱮᱥᱮᱫᱟᱵᱚᱱ, ᱚᱱᱟ ᱪᱩᱠᱟᱹᱜ ᱵᱚᱱ ᱮᱥᱮᱫᱟ, ᱡᱟᱦᱟᱸ ᱴᱚᱯᱟᱨᱚᱜᱼᱟ ᱵᱚᱱ, ᱚᱱᱟ ᱫᱚ ᱚᱱᱟ ᱛᱟᱞᱟᱨᱮ ᱡᱮᱛᱮ ᱚᱱᱟ ᱟᱵᱚᱣᱟᱜ ᱯᱟᱹᱛᱭᱟᱹᱣ ᱢᱮᱱᱟᱜᱼᱟ, ᱩᱱᱤᱭᱟᱜ ᱟᱛᱢᱟ ᱫᱚ ᱡᱤᱣᱤᱫ ᱜᱮ ᱛᱟᱦᱮᱱᱟ᱾ ᱦᱚᱲᱢᱚ ᱛᱟᱭ ᱜᱚᱡ ᱜᱩᱨ ᱮᱱᱟ, ᱦᱚᱭ ᱨᱮ ᱦᱟᱥᱟ ᱨᱮ ᱢᱮᱥᱟᱜᱼᱟ, ᱢᱮᱱᱠᱷᱟᱱ ᱡᱤᱣᱤ ᱛᱟᱭ ᱪᱮ ᱩᱱᱤᱭᱟᱜ ᱟᱛᱢᱟ ᱫᱚ ᱡᱤᱣᱤᱫ ᱜᱮ ᱛᱟᱦᱮᱱᱟ᱾ ᱚᱱᱟ ᱟᱛᱢᱟ ᱫᱚ ᱩᱱᱤᱭᱟᱜ ᱡᱟᱝ ᱵᱟᱦᱟ ᱥᱟᱞᱟᱜ ᱛᱮ ᱥᱟᱹᱜᱟᱹᱭ ᱫᱚ ᱢᱮᱱᱟᱜᱼᱟ, ᱡᱟᱛᱮ ᱩᱱᱤᱭᱟᱜ ᱟᱛᱢᱟ ᱫᱚ ᱥᱟᱦᱮᱫ ᱥᱟᱛᱟᱦᱮᱫ ᱟᱞᱚᱭ ᱚᱥᱩᱵᱤᱫᱷᱟᱜ ᱢᱟ, ᱚᱱᱟ ᱠᱷᱟᱹᱛᱤᱨ ᱚᱸᱰᱮ ᱫᱚ ᱵᱷᱩᱜᱟᱹᱜ ᱠᱟᱛᱮ ᱚᱸᱰᱮ ᱫᱚ ᱠᱟᱴᱠᱚᱢ ᱪᱟᱨᱮᱡ ᱵᱚᱱ ᱵᱤᱫᱟᱜᱼᱟ᱾ ᱚᱱᱟ ᱫᱚ ᱱᱤᱥᱟᱹᱱ ᱠᱟᱱᱟ ᱥᱟᱦᱮᱫ ᱥᱟᱛᱟᱦᱮᱫ ᱞᱟᱜᱟᱱ ᱛᱮ᱾ ᱟᱨ ᱟᱵᱚᱣᱟᱜ ᱥᱮᱨᱣᱟ ᱨᱮ ᱯᱟᱹᱛᱭᱟᱹᱣ ᱢᱮᱱᱟᱜᱼᱟ, ᱢᱟᱹᱬᱤ ᱫᱚ ᱛᱚᱯᱟᱭᱮᱭᱟᱵᱚᱱ, ᱮᱱᱠᱷᱟᱱ ᱩᱱᱤᱭᱟᱜ ᱵᱚᱦᱚᱜ ᱱᱟᱠᱷᱟ ᱢᱩ ᱥᱮᱱ ᱠᱷᱚᱱᱟᱜ ᱠᱟᱴᱠᱚᱢ ᱪᱟᱨᱮᱡ ᱫᱚᱵᱚᱱ ᱵᱤᱫ ᱨᱟᱠᱟᱵᱟ ᱪᱚᱴ ᱦᱟᱹᱵᱤᱡ᱾ ᱚᱱᱟ ᱨᱮᱭᱟᱜ ᱢᱟᱱᱮ ᱫᱚ ᱦᱩᱭᱩᱜ ᱠᱟᱱᱟ, ᱢᱟᱹᱬᱤ ᱫᱚ ᱚᱛ ᱵᱷᱤᱛᱨᱤ ᱨᱮ ᱛᱟᱦᱮᱱ ᱨᱮᱦᱚᱸᱭ, ᱩᱱᱤᱭᱟᱜ ᱡᱤᱣᱤ ᱛᱟᱭ ᱫᱚ ᱦᱚᱭ ᱫᱚᱭ ᱧᱟᱢ ᱢᱟ, ᱚᱠᱥᱤᱡᱮᱱ ᱜᱮᱥ ᱫᱚᱭ ᱧᱟᱢ ᱢᱟ, ᱢᱟᱱᱮ ᱩᱱᱤᱭᱟᱜ ᱡᱤᱣᱤ ᱛᱟᱭ ᱫᱚ ᱡᱤᱣᱤᱫ ᱜᱮ ᱛᱟᱦᱮᱱ ᱢᱟ᱾ ᱚᱱᱟ ᱠᱷᱟᱹᱛᱤᱨ ᱛᱮ ᱚᱸᱰᱮ ᱫᱚ ᱠᱟᱴᱠᱚᱢ ᱪᱟᱨᱮᱡ ᱵᱚᱱ ᱵᱤᱫᱟᱜᱼᱟ᱾ ᱤᱱᱟᱹ ᱛᱟᱭᱚᱢ ᱥᱟᱹᱲᱤᱢ ᱨᱮᱭᱟᱜ ᱵᱩᱥᱩᱵ ᱤᱫᱤ ᱠᱟᱛᱮ ᱥᱤᱢ ᱵᱩᱥᱟᱹᱜ ᱡᱟᱦᱟᱸ ᱵᱚᱱ ᱥᱚᱜᱮ ᱠᱟᱭ, ᱩᱱᱤ ᱫᱚ ᱟᱡ ᱥᱟᱞᱟᱜ ᱛᱮᱵᱚᱱ ᱡᱩᱸᱰᱤ ᱢᱮᱥᱟᱭᱮᱭᱟ, ᱵᱟᱝᱠᱷᱟᱱ ᱫᱚᱠᱚ ᱛᱚᱯᱟ ᱢᱮᱥᱟ ᱠᱚᱣᱟ, ᱟᱨ ᱵᱟᱝᱠᱷᱟᱱ ᱠᱚ ᱚᱸᱰᱮ ᱫᱚᱠᱚ ᱟᱛᱟᱨ ᱜᱚᱡᱮᱭᱟ ᱠᱚ᱾ ᱱᱚᱣᱟ ᱨᱮᱭᱟᱜ ᱠᱟᱛᱷᱟ ᱫᱚ ᱢᱟᱲᱟᱝ ᱨᱮᱭᱟᱜ ᱪᱮᱱᱮᱞ ᱨᱮ ᱧᱮᱞ ᱛᱟᱵᱚᱱ ᱯᱮ, ᱚᱱᱟ ᱨᱮᱧ ᱞᱟᱹᱭ ᱟᱠᱟᱱᱟ᱾ ᱟᱫᱚ ᱤᱱᱟᱹ ᱠᱟᱛᱮ ᱚᱸᱰᱮ ᱠᱷᱚᱱᱟᱜ ᱢᱟᱲᱜᱷᱟᱴᱤ ᱠᱷᱚᱱᱟᱜ ᱟᱹᱛᱩ ᱦᱚᱲ ᱠᱚ, ᱜᱩᱛᱤᱭᱟᱹ ᱠᱚ, ᱯᱮᱲᱟ ᱠᱚ ᱫᱚ ᱟᱦᱟᱨ ᱛᱮᱵᱚᱱ ᱪᱟᱞᱟᱜᱼᱟ, ᱵᱟᱸᱫᱷ ᱛᱮ᱾ ᱚᱸᱰᱮ ᱠᱷᱚᱱᱟᱜ ᱵᱚᱱ ᱩᱢ ᱯᱷᱟᱹᱨᱪᱟᱹ ᱦᱤᱡᱩᱜᱼᱟ᱾ ᱡᱟᱦᱟᱸ ᱛᱤᱱᱟᱹᱜ ᱠᱩᱰᱤ ᱠᱚ, ᱜᱟᱹᱭᱛᱤ ᱠᱚ, ᱥᱟᱹᱵᱲᱤ ᱠᱚᱵᱚᱱ ᱤᱫᱤ ᱠᱟᱜᱼᱟ, ᱥᱟᱯᱟᱵ ᱠᱚ, ᱚᱱᱟ ᱠᱚᱫᱚ ᱡᱮᱛᱮ ᱠᱚ ᱯᱩᱠᱷᱨᱤ ᱫᱟᱜ ᱨᱮ ᱪᱮ ᱵᱟᱸᱫᱷ ᱫᱟᱜ ᱨᱮᱵᱚᱱ ᱟᱹᱨᱩᱵ ᱯᱷᱟᱨᱪᱟᱭᱟ᱾ ᱚᱸᱰᱮ ᱠᱷᱚᱱ ᱚᱲᱟᱜ ᱛᱮᱵᱚᱱ ᱨᱩᱣᱟᱹᱲ ᱦᱤᱡᱩᱜ ᱞᱟᱦᱟᱨᱮ ᱠᱩᱞᱦᱤ ᱢᱩᱪᱟᱹᱫ ᱨᱮᱵᱚᱱ ᱜᱟᱞᱢᱟᱨᱟᱣᱟ᱾ ᱚᱱᱟ ᱠᱚᱫᱚ ᱢᱟᱹᱡᱷᱤ ᱵᱟᱵᱟ ᱜᱚᱡ ᱜᱩᱨ ᱟᱠᱟᱱ ᱦᱚᱲ ᱨᱮᱱ ᱦᱚᱯᱚᱱ ᱠᱚ, ᱵᱚᱭᱦᱟ ᱠᱚ ᱩᱱᱤ ᱛᱷᱩᱛᱤ ᱟᱠᱚᱣᱟᱭ᱾ ᱡᱤᱣᱤ ᱨᱟᱲᱮᱡ ᱠᱟᱛᱷᱟ ᱚᱸᱰᱮ ᱫᱚᱠᱚ ᱛᱷᱩᱛᱤ ᱟᱠᱟᱫᱼᱟ ᱠᱚ᱾ ᱛᱚ ᱚᱱᱟ ᱠᱚᱦᱚᱸ ᱛᱷᱚᱲᱟ ᱜᱟᱱᱤᱧ ᱞᱟᱹᱭ ᱛᱚᱨᱟᱭᱟᱜ ᱛᱟᱵᱚᱱᱟ᱾ ᱩᱱ ᱡᱚᱠᱷᱟᱱ ᱢᱟᱹᱡᱷᱤ ᱵᱟᱵᱟ ᱟᱹᱛᱩ ᱦᱚᱲ ᱛᱟᱞᱟᱨᱮ ᱮ ᱜᱟᱞᱢᱟᱨᱟᱣ ᱠᱚᱣᱟ ᱚᱲᱟᱜ ᱦᱚᱲ ᱠᱚ, ᱡᱮ ᱠᱟᱛᱷᱟᱱ ᱯᱷᱟᱨᱱᱟ ᱵᱟᱹᱵᱩ, ᱛᱮᱦᱮᱧ ᱟᱯᱮ ᱠᱚ ᱛᱟᱞᱟᱨᱮ ᱥᱮᱨᱣᱟ ᱨᱮᱭᱟᱜ ᱠᱟᱛᱷᱟ ᱞᱮᱠᱟᱛᱮ ᱡᱤᱣᱤ ᱨᱟᱲᱮᱡ ᱱᱟᱦᱟᱜ ᱞᱮ ᱛᱷᱩᱛᱤᱭᱮᱫ ᱛᱟᱵᱚᱱᱟ᱾ ᱯᱷᱟᱨᱱᱟ ᱵᱟᱹᱵᱩ, ᱫᱤᱥᱚᱢ ᱨᱮ ᱨᱟᱡᱽ ᱠᱚ ᱨᱟᱯᱟᱡᱽ ᱠᱚ ᱟᱹᱰᱤ ᱠᱚ ᱥᱮᱬᱟᱦᱟ ᱟᱨ ᱠᱚ ᱢᱮᱱᱚᱜᱼᱟ, ᱟᱞᱮ ᱫᱚ ᱟᱹᱰᱤ ᱥᱮᱬᱟ ᱦᱚᱲ ᱠᱟᱱᱟᱞᱮ ᱪᱮ ᱟᱹᱰᱤ ᱢᱟᱨᱟᱝ ᱦᱚᱲ᱾ ᱛᱚᱵᱮ ᱩᱱᱠᱩ ᱠᱚᱦᱚᱸ ᱠᱚ ᱫᱩᱠᱚᱜ ᱠᱟᱱ ᱜᱮᱭᱟ᱾ ᱥᱟᱹᱣ ᱠᱚ ᱢᱟᱦᱟᱡᱚᱱ ᱠᱚᱦᱚᱸ ᱠᱚ ᱢᱮᱱᱟ, ᱩᱱᱠᱩ ᱦᱚᱸ ᱟᱹᱰᱤ ᱥᱮᱬᱟ ᱠᱚ ᱢᱚᱱᱮᱜᱼᱟ᱾ ᱛᱚᱵᱮ ᱚᱱᱠᱟᱱ ᱠᱚᱦᱚᱸ ᱠᱚ ᱫᱩᱠᱩᱜ ᱠᱟᱱ ᱜᱮᱭᱟ᱾ ᱪᱮᱬᱮ ᱠᱚ ᱪᱤᱯᱨᱩᱫ ᱠᱚ ᱫᱤᱥᱚᱢ ᱨᱮ ᱢᱮᱱᱟᱜ ᱠᱚ, ᱩᱱᱠᱩ ᱠᱚᱣᱟᱜ ᱦᱚᱸ ᱫᱩᱠ ᱫᱚ ᱢᱮᱱᱟᱜ ᱜᱮᱭᱟ᱾ ᱚᱱᱠᱟ ᱜᱮ ᱵᱟᱹᱵᱩ, ᱱᱚᱣᱟ ᱡᱤᱵᱚᱱ ᱨᱮ ᱫᱩᱠ ᱟᱨ ᱥᱩᱠ ᱫᱚ ᱞᱮᱛᱟᱲ ᱜᱮ ᱛᱟᱦᱮᱱᱟ, ᱦᱤᱡᱩᱜᱼᱟ ᱟᱨ ᱥᱮᱱᱚᱜᱼᱟ᱾ ᱦᱟᱯᱲᱟᱢ ᱠᱚ ᱵᱤᱫᱟᱹᱞ ᱨᱮ ᱠᱷᱚᱱᱟᱜ ᱟᱵᱚᱣᱟᱜ ᱠᱟᱛᱷᱟ ᱢᱮᱱᱟᱜᱼᱟ ᱟᱨ ᱥᱤᱥᱤᱨᱡᱟᱹᱣᱤᱡᱟᱜ ᱥᱤᱨᱡᱚᱱ ᱞᱮᱠᱟᱛᱮ ᱱᱚᱣᱟ ᱫᱚ ᱥᱮᱨᱣᱟ ᱢᱮᱱᱟᱜᱼᱟ᱾ ᱡᱟᱱᱟᱢ ᱞᱮᱱᱠᱷᱟᱱ ᱜᱩᱡᱩᱜ ᱫᱚ ᱦᱩᱭᱩᱜᱼᱟ᱾ ᱚᱠᱚᱭ ᱦᱚᱸ ᱪᱤᱨᱚ ᱡᱤᱵᱚᱱ ᱡᱤᱣᱤᱫ ᱫᱚ ᱵᱟᱝ ᱠᱚ ᱛᱟᱦᱮᱱᱟ᱾ ᱛᱮᱦᱮᱧ ᱡᱟᱦᱟᱸᱭ ᱥᱟᱹᱜᱟᱹᱭ ᱟᱛᱮ ᱱᱟᱦᱟᱜ ᱠᱚ ᱢᱮᱱᱟ, ᱜᱚᱡ ᱜᱩᱨ ᱟᱠᱟᱱ ᱦᱚᱲ ᱛᱩᱞᱩᱡ ᱩᱱᱤᱭᱟᱜ ᱪᱮᱫ ᱥᱟᱹᱜᱟᱹᱭ ᱢᱮᱱᱟᱜᱼᱟ, ᱚᱱᱟ ᱥᱟᱹᱜᱟᱹᱭ ᱠᱚ ᱢᱮᱱᱟ᱾ ᱛᱮᱦᱮᱧ ᱩᱱᱤ ᱫᱚ ᱱᱚᱣᱟ ᱢᱤᱨᱛᱤᱠᱟ ᱪᱮ ᱱᱚᱣᱟ ᱫᱷᱟᱹᱨᱛᱤ ᱠᱷᱚᱱᱟᱜ ᱫᱚ ᱟᱡᱟᱜ ᱫᱩᱠ ᱥᱩᱠ ᱨᱮᱸᱜᱮᱡ ᱛᱮᱛᱟᱝ ᱡᱚᱛᱚᱭ ᱤᱫᱤ ᱪᱟᱵᱟ ᱠᱮᱫ ᱛᱟᱭᱟ᱾ ᱛᱮᱦᱮᱧ ᱩᱱᱤ ᱫᱚ ᱩᱱᱤᱭᱟᱜ ᱯᱟᱸᱡᱟ ᱦᱚᱸ ᱯᱟᱸᱡᱟ ᱟᱨ ᱩᱢᱩᱞ ᱦᱚᱸ ᱩᱢᱩᱞ ᱱᱚᱣᱟ ᱫᱷᱟᱹᱨᱛᱤ ᱠᱷᱚᱱ ᱫᱚ ᱢᱚᱦᱚᱨ ᱢᱮᱴᱟᱣᱮᱱ ᱛᱟᱭᱟ᱾ ᱛᱮᱦᱮᱧ ᱩᱱᱤ ᱫᱚ ᱚᱛ ᱢᱩᱪᱟᱹᱫ ᱥᱮᱨᱢᱟ ᱢᱩᱪᱟᱹᱫ ᱮᱢ ᱯᱟᱸᱡᱟ ᱜᱚᱫᱮ ᱨᱮᱦᱚᱸ ᱩᱱᱤ ᱫᱚ ᱵᱟᱭ ᱧᱟᱢ ᱨᱩᱣᱟᱹᱲᱚᱜᱼᱟ᱾ ᱛᱚᱵᱮ ᱯᱷᱟᱨᱱᱟ ᱵᱟᱹᱵᱩ, ᱱᱚᱣᱟ ᱨᱮᱭᱟᱜ ᱫᱩᱠ ᱫᱚ ᱵᱩᱡᱷᱟᱹᱜ ᱜᱮᱭᱟ᱾ ᱢᱤᱫ ᱵᱮᱲᱟ ᱨᱟᱜ ᱨᱚᱸᱫᱚᱱ ᱦᱚᱸ ᱦᱩᱭᱩᱜᱼᱟ ᱟᱨ ᱢᱤᱫ ᱵᱮᱲᱟ ᱫᱚ ᱫᱟᱠᱟ ᱦᱚᱸ ᱡᱚᱢ ᱦᱩᱭᱩᱜᱼᱟ᱾ ᱢᱤᱫᱴᱟᱹᱝ ᱛᱤᱛᱮ ᱫᱟᱠᱟᱢ ᱡᱚᱢ ᱠᱷᱟᱱ ᱠᱟᱹᱢᱤ ᱦᱚᱸ ᱧᱮᱞ ᱦᱩᱭᱩᱜ ᱜᱮᱭᱟ ᱟᱨ ᱢᱤᱫ ᱛᱤ ᱛᱮᱫᱚ ᱢᱮᱫ ᱫᱟᱜ ᱦᱚᱸ ᱡᱚᱫᱚᱜ ᱦᱩᱭᱩᱜᱼᱟ᱾ ᱛᱚᱵᱮ ᱯᱷᱟᱨᱱᱟ ᱵᱟᱹᱵᱩ, ᱟᱢᱨᱤᱱ ᱡᱮ ᱡᱟᱦᱟᱸ ᱢᱮᱱᱟᱜ ᱠᱚ ᱚᱲᱟᱜ ᱨᱮ ᱡᱚᱜᱽᱫᱷᱚᱞᱟ ᱢᱚᱦᱟᱯᱟᱛᱚᱨ ᱠᱚ, ᱛᱮᱦᱮᱧ ᱩᱱᱠᱩ ᱠᱚ ᱧᱮᱞ ᱠᱟᱛᱮ ᱜᱮ ᱡᱤᱣᱤ ᱫᱚ ᱨᱟᱲᱮᱡ ᱠᱟᱜ ᱛᱟᱢ᱾ ᱢᱟ ᱡᱚᱦᱟᱨ ᱜᱮ᱾ ᱟᱫᱚ ᱩᱱ ᱡᱚᱠᱷᱟᱱ ᱩᱱᱤ ᱫᱚ ᱟᱛᱳ ᱦᱚᱲ ᱛᱟᱞᱟᱨᱮ ᱢᱟᱹᱡᱷᱤ ᱵᱟᱵᱟ ᱩᱱᱤ ᱫᱚ ᱡᱚᱦᱟᱨᱟᱭᱟᱭ᱾ ᱤᱱᱟᱹ ᱠᱟᱛᱮ ᱚᱲᱟᱜ ᱠᱚ ᱨᱩᱣᱟᱹᱲᱟ᱾ ᱟᱵᱚᱨᱤᱱ ᱦᱚᱲᱟᱜ ᱯᱟᱹᱛᱭᱟᱹᱣ ᱢᱮᱱᱟᱜᱼᱟ ᱟᱨ ᱥᱮᱨᱣᱟ ᱨᱮ ᱠᱟᱛᱷᱟ ᱢᱮᱱᱟᱜᱼᱟ᱾ ᱦᱟᱯᱲᱟᱢ ᱠᱚᱠᱚ ᱵᱟᱰᱟᱭ ᱟᱠᱟᱫᱼᱟ, ᱱᱚᱣᱟ ᱢᱟᱹᱱᱢᱤ ᱡᱤᱣᱤ ᱦᱚᱲᱢᱚ ᱫᱚ ᱜᱚᱡ ᱜᱩᱨᱩᱜᱼᱟ, ᱚᱱᱟ ᱫᱚ ᱢᱟᱹᱲᱤᱜᱼᱟ, ᱥᱮᱭᱟᱜᱼᱟ᱾ ᱢᱮᱱᱠᱷᱟᱱ ᱚᱱᱟ ᱩᱱᱤᱭᱟᱜ ᱡᱤᱣᱤ ᱛᱟᱭ, ᱚᱱᱟ ᱫᱚ ᱡᱤᱣᱤᱫ ᱜᱮ ᱛᱟᱦᱮᱱ ᱛᱟᱭᱟ᱾ ᱮᱱᱠᱷᱟᱱ ᱩᱱᱤ ᱵᱟᱠᱷᱨᱟ ᱚᱲᱟᱜ ᱨᱮ ᱦᱮᱡ ᱠᱟᱛᱮ ᱩᱢᱩᱞ ᱵᱚᱱ ᱟᱫᱮᱨᱟ ᱟᱨ ᱚᱱᱟ ᱫᱚ ᱠᱩᱞᱦᱤ ᱥᱚᱲᱮᱭᱟᱵᱚᱱ, ᱡᱟᱦᱟᱸ ᱫᱚ ᱡᱟᱦᱟᱸ ᱡᱟᱦᱟᱸ ᱴᱚᱴᱷᱟ ᱨᱮ ᱚᱱᱟ ᱫᱚᱠᱚ ᱢᱮᱛᱟᱜᱼᱟ ᱠᱩᱞᱦᱤ ᱫᱟᱠᱟ ᱪᱮ ᱠᱩᱞᱦᱤ ᱥᱚᱲᱮ, ᱟᱨ ᱡᱟᱦᱟᱸ ᱡᱟᱦᱟᱸ ᱴᱚᱴᱷᱟ ᱨᱮᱫᱚ ᱚᱱᱟ ᱫᱚᱠᱚ ᱢᱮᱱᱟ ᱩᱢᱩᱞ ᱟᱫᱮᱨ᱾ ᱩᱱᱤᱭᱟᱜ ᱜᱚᱡ ᱜᱩᱨ ᱞᱮᱱ ᱛᱟᱭᱚᱢ ᱡᱤᱣᱤ ᱛᱟᱭ ᱫᱚ ᱢᱟᱲ ᱜᱷᱟᱹᱴᱤ ᱠᱷᱚᱱ ᱚᱲᱟᱜ ᱛᱮ ᱵᱚᱱ ᱨᱩᱣᱟᱹᱲ ᱟᱹᱜᱩᱭᱟ᱾ ᱚᱱᱟ ᱧᱩᱛᱩᱢ ᱩᱱᱤ ᱡᱟᱦᱟᱸ ᱦᱟᱴᱟᱜ ᱦᱮᱨᱢᱮᱫᱤᱡ ᱠᱟᱱᱮ, ᱩᱱᱤ ᱤᱫᱤ ᱠᱟᱛᱮ ᱢᱤᱫᱴᱟᱹᱝ ᱥᱤᱢ ᱵᱩᱥᱟᱹᱜ ᱟᱨ ᱦᱟᱹᱠᱩ ᱢᱤᱫ ᱴᱷᱮᱱ ᱵᱚᱱ ᱩᱛᱩᱭᱟ ᱟᱨ ᱵᱚᱱ ᱫᱟᱠᱟᱭᱟ, ᱟᱨ ᱚᱱᱟ ᱫᱚᱠᱚ ᱡᱚᱢ ᱦᱟᱵᱟ, ᱵᱟᱠᱚ ᱡᱚᱢ ᱩᱛᱟᱹᱨᱟ᱾ ᱚᱱᱟ ᱫᱚ ᱢᱤᱫ ᱯᱟᱛᱲᱟ ᱫᱚ ᱠᱟᱨᱟᱢ ᱥᱟᱠᱟᱢ ᱨᱮᱠᱚ ᱡᱚᱢᱟ, ᱥᱟᱛᱮ ᱞᱟᱛᱟᱨ ᱨᱮ ᱥᱩᱱᱩᱢ ᱚᱡᱚᱜ ᱟᱠᱚᱣᱟ ᱠᱚ, ᱥᱩᱱᱩᱢ ᱠᱚ ᱚᱡᱚᱜᱟ᱾ ᱟᱨ ᱢᱤᱫ ᱯᱟᱛᱲᱟ ᱫᱚ ᱥᱟᱨᱡᱚᱢ ᱥᱟᱠᱟᱢ ᱨᱮ ᱠᱚ ᱡᱚᱢᱟ᱾ ᱟᱨ ᱩᱛᱩ ᱫᱚ ᱚᱱᱟ ᱫᱚ ᱩᱱᱤ ᱥᱤᱢ ᱵᱩᱥᱟᱹᱜ ᱟᱨ ᱦᱟᱹᱠᱩ ᱢᱮᱥᱟ ᱠᱟᱛᱮ ᱠᱚ ᱩᱛᱩᱭᱟ᱾ ᱵᱟᱝᱢᱟ ᱚᱱᱟ ᱨᱮᱭᱟᱜ ᱫᱚ ᱟᱭᱢᱟ ᱜᱟᱱ ᱠᱟᱛᱷᱟ ᱢᱮᱱᱟᱜ ᱜᱮ᱾ ᱛᱮ ᱤᱱᱟᱹ ᱦᱤᱞᱳᱜ ᱡᱚᱢ ᱛᱩᱞᱩᱡ ᱥᱟᱛᱮ ᱞᱟᱛᱟᱨ ᱨᱮ ᱥᱩᱱᱩᱢ ᱠᱚ ᱚᱡᱚᱜ ᱞᱮᱠᱷᱟᱱ, ᱡᱤᱞ ᱦᱟᱹᱠᱩ ᱡᱚᱢ ᱟᱨ ᱥᱩᱱᱩᱢ ᱠᱚ ᱚᱡᱚᱜ ᱟᱨ ᱟᱭᱳ ᱦᱚᱲ ᱠᱚ ᱥᱤᱸᱫᱩᱨᱚᱜ ᱜᱟᱱᱚᱜ ᱛᱟᱠᱚᱣᱟ᱾ ᱚᱱᱟ ᱵᱟᱠᱷᱨᱟ ᱛᱮᱭᱟᱜ ᱚᱱᱟ ᱫᱚ ᱠᱟᱹᱢᱤ ᱵᱚᱱ ᱛᱚᱨᱟᱣᱟ᱾ ᱤᱱᱟᱹ ᱥᱟᱹᱛ ᱠᱟᱛᱮ ᱩᱱᱤ ᱧᱩᱛᱩᱢ ᱛᱮ ᱛᱮᱞ ᱱᱟᱦᱟᱱ ᱵᱚᱱ ᱩᱢᱩᱜᱚᱜᱼᱟ᱾ ᱡᱟᱦᱟᱸ ᱡᱟᱦᱟᱸ ᱠᱚ ᱴᱚᱴᱷᱟ ᱨᱮᱫᱚ ᱚᱱᱟ ᱛᱮᱞ ᱱᱟᱦᱟᱱ ᱩᱢᱩᱜ ᱫᱚ 9 ᱢᱟᱦᱟ ᱯᱚᱨᱮ ᱠᱚ ᱩᱢᱩᱜᱼᱟ, ᱟᱨ ᱡᱟᱦᱟᱸ ᱡᱟᱦᱟᱸ ᱴᱚᱴᱷᱟ ᱠᱚᱨᱮ ᱫᱚ ᱤᱱ ᱦᱤᱞᱳᱜ ᱜᱮ ᱥᱚᱸᱜᱮ ᱛᱮ ᱥᱚᱢᱚᱭ ᱠᱩᱲᱟᱹᱣ ᱠᱟᱛᱮ ᱠᱚ ᱠᱟᱹᱢᱤᱭᱟ, ᱟᱨ ᱵᱟᱝᱠᱷᱟᱱ ᱫᱚᱥᱟᱨ ᱦᱤᱞᱳᱜ᱾ ᱚᱱᱟ ᱛᱮᱞ ᱱᱟᱦᱟᱱ ᱩᱢᱩᱜ ᱦᱤᱞᱳᱜ ᱦᱚᱸ ᱩᱵ ᱠᱚ ᱦᱚᱭᱚ ᱡᱩᱞᱩᱯᱚᱜᱼᱟ ᱟᱨ ᱱᱟᱲᱠᱟ ᱦᱟᱥᱟ ᱟᱨ ᱠᱟᱲᱮ ᱢᱮᱥᱟ ᱠᱟᱛᱮ ᱵᱚᱦᱚᱜ ᱠᱚ ᱱᱟᱲᱠᱟᱜ ᱟᱠᱚ᱾ ᱚᱱᱟ ᱨᱮᱭᱟᱜ ᱠᱟᱨᱚᱱ ᱪᱮᱫᱟᱜ ᱠᱚ ᱱᱟᱲᱠᱟ ᱦᱚᱥᱚᱨᱚᱜᱼᱟ, ᱩᱵ ᱠᱚ ᱦᱚᱭᱚ ᱢᱩᱰᱨᱟᱹᱜᱼᱟ, ᱚᱱᱟ ᱫᱚ ᱢᱟᱲᱟᱝ ᱨᱮᱭᱟᱜ ᱪᱮᱱᱮᱞ ᱨᱮ ᱧᱮᱞ ᱛᱟᱵᱚᱱ ᱯᱮ᱾ ᱚᱱᱟ ᱫᱚᱧ ᱞᱟᱹᱭ ᱟᱠᱟᱫᱼᱟ, ᱚᱱᱟᱛᱮ ᱚᱱᱟ ᱛᱮᱦᱮᱧ ᱫᱚ ᱱᱟᱦᱟᱜ ᱚᱱᱠᱟ ᱵᱟᱹᱧ ᱞᱟᱹᱭᱮᱫ ᱠᱟᱱᱟ᱾ ᱱᱚᱝᱠᱟ ᱠᱟᱛᱮ ᱟᱵᱚᱣᱟᱜ ᱥᱮᱨᱣᱟ ᱠᱟᱹᱢᱤ ᱫᱚᱵᱚᱱ ᱛᱚᱨᱟᱣᱟ᱾ ᱢᱟᱹᱬᱤ ᱠᱚ ᱜᱚᱡ ᱜᱩᱨ ᱠᱟᱛᱮ ᱵᱟᱹᱜᱟᱹᱣᱨᱟ ᱪᱮ ᱠᱷᱚᱭ ᱟᱛᱟ ᱪᱮᱫᱟᱜ ᱵᱚᱱ ᱮᱨ, ᱚᱱᱟ ᱨᱮᱭᱟᱜ ᱢᱟᱱᱮᱧ ᱞᱟᱹᱭ ᱠᱮᱜᱼᱟ᱾ ᱛᱩᱲᱤ ᱪᱮᱫᱟᱜ ᱵᱚᱱ ᱮᱨᱟ, ᱚᱱᱟ ᱨᱮᱭᱟᱜ ᱢᱟᱱᱮ ᱦᱚᱧ ᱞᱟᱹᱭ ᱠᱮᱜᱼᱟ᱾ ᱮᱱᱠᱷᱟᱱ ᱩᱱᱤ ᱫᱚ ᱠᱩᱞᱦᱤ ᱢᱩᱪᱟᱹᱫ ᱨᱮ ᱠᱩᱞᱦᱤ ᱫᱟᱠᱟ ᱪᱮ ᱥᱩᱞᱦᱤ ᱥᱚᱲᱮ ᱠᱟᱛᱮ ᱢᱤᱫᱴᱟᱹᱝ ᱥᱟᱨᱡᱚᱢ ᱫᱟᱹᱛᱟᱹᱣᱱᱤ ᱨᱮᱭᱟᱜ ᱠᱷᱩᱱᱴᱤ ᱵᱤᱫ ᱠᱟᱛᱮ ᱯᱩᱱ ᱠᱚᱬ ᱨᱮ ᱜᱩᱨᱤᱡ ᱰᱩᱸᱵᱩᱜ ᱪᱮᱛᱟᱱ ᱨᱮ ᱵᱚᱱ ᱪᱟᱹᱲᱤ ᱵᱚᱱ ᱵᱮᱱᱟᱣᱟ᱾ ᱟᱨ ᱚᱱᱟ ᱪᱟᱹᱲᱤ ᱞᱟᱛᱟᱨ ᱨᱮ ᱢᱤᱫ ᱯᱟᱛᱲᱟ ᱫᱟᱠᱟ ᱟᱨ ᱢᱤᱫ ᱯᱷᱩᱲᱩᱜ ᱩᱛᱩ ᱟᱨ ᱢᱤᱫᱴᱟᱹᱝ ᱯᱷᱩᱲᱩᱜ ᱨᱮᱫᱚ ᱟᱹᱨᱩᱵᱚᱜ ᱫᱟᱜ, ᱚᱱᱟ ᱫᱚ ᱟᱧᱪᱟᱜ ᱫᱟᱜ ᱠᱚ ᱢᱮᱱ, ᱚᱱᱟ ᱵᱚᱱ ᱫᱚᱦᱚᱭᱟ ᱟᱨ ᱵᱚᱱ ᱵᱚᱸᱜᱟᱭᱟ ᱟᱨ ᱵᱚᱱ ᱵᱟᱠᱷᱮᱲᱟ ᱡᱮ ᱠᱟᱛᱷᱟᱱ ᱯᱷᱟᱨᱱᱟ ᱡᱟᱦᱟᱸᱭ ᱛᱮᱦᱮᱧ ᱜᱚᱡ ᱜᱩᱨ ᱟᱠᱟᱱᱮᱢ, ᱢᱟ ᱛᱮᱦᱮᱧ ᱫᱚ ᱟᱢᱟᱜ ᱩᱢᱩᱞ ᱚᱲᱟᱜ ᱛᱮ ᱱᱟᱦᱟᱜ ᱞᱮ ᱟᱹᱭᱩᱨ ᱤᱫᱤᱭᱮᱫ ᱛᱟᱢᱟ᱾ ᱮᱱᱠᱷᱟᱱ ᱚᱱᱟ ᱵᱟᱠᱷᱮᱲ ᱦᱚᱴᱚ ᱠᱟᱛᱮ ᱢᱤᱫ ᱯᱟᱛᱲᱟ ᱫᱚ ᱚᱸᱰᱮ ᱵᱚᱱ ᱫᱚᱦᱚ ᱦᱚᱴᱚᱣᱟᱜᱼᱟ, ᱩᱛᱩ ᱠᱚ ᱟᱨ ᱚᱱᱟ ᱟᱹᱨᱩᱵᱚᱜ ᱟᱧᱪᱟᱜ ᱫᱟᱜ, ᱟᱨ ᱢᱤᱫ ᱯᱟᱛᱲᱟ ᱫᱚ ᱚᱲᱟᱜ ᱛᱮᱵᱚᱱ ᱟᱹᱜᱩ ᱨᱩᱣᱟᱹᱲᱟ᱾ ᱟᱨ ᱩᱱᱤ ᱥᱤᱢ ᱵᱩᱥᱟᱹᱜᱟᱜ ᱯᱷᱟᱹᱠᱲᱟᱹᱜ ᱤᱞ ᱟᱨ ᱪᱚᱴ ᱠᱟᱴᱟ ᱫᱚ ᱚᱱᱟ ᱢᱤᱫᱴᱟᱹᱝ ᱥᱟᱨᱡᱚᱢ ᱰᱟᱹᱨ ᱨᱮ ᱩᱱᱤ ᱦᱟᱴᱟᱜ ᱦᱮᱨᱢᱮᱫᱤᱡ ᱮ ᱛᱚᱞᱟ᱾ ᱟᱨ ᱚᱱᱟ ᱠᱩᱢᱵᱟᱹ ᱚᱲᱟᱜ ᱫᱚᱠᱚ ᱡᱩᱸᱰᱤ ᱦᱚᱴᱚᱣᱟᱜ ᱛᱟᱭᱟ ᱟᱨ ᱠᱚ ᱧᱤᱨᱟ᱾ ᱟᱫᱚ ᱠᱚ ᱢᱮᱱᱟ, "ᱫᱮᱞᱟᱝ ᱦᱳ, ᱧᱤᱨ ᱛᱟᱵᱚᱱ ᱯᱮ, ᱯᱷᱟᱨᱱᱟ ᱦᱟᱜ ᱚᱲᱟᱜ ᱫᱚ ᱞᱚᱜ ᱠᱟᱱᱟ᱾" ᱮᱱᱠᱷᱟᱱ ᱚᱸᱰᱮ ᱠᱷᱚᱱᱟᱜ ᱚᱱᱟ ᱫᱚ ᱦᱟᱴᱟᱜ ᱫᱚ ᱚᱲᱟᱜ ᱨᱤᱱᱤᱡ ᱦᱚᱲ ᱜᱮ ᱦᱮᱨᱢᱮᱫᱟᱭ᱾ ᱚᱸᱰᱮᱱᱟᱜ ᱵᱟᱠᱷᱨᱟ ᱨᱮᱫᱚ ᱩᱱᱤ ᱦᱟᱴᱟᱜ ᱮ ᱦᱮᱨᱢᱮᱫᱟ ᱟᱨ ᱞᱚᱴᱟ ᱫᱟᱜ ᱮ ᱪᱩᱨᱩᱡ ᱤᱫᱤᱭᱟ, ᱦᱤᱨᱤᱡ ᱤᱫᱤᱭᱟᱭ ᱚᱲᱟᱜ ᱦᱟᱹᱵᱤᱡ᱾ ᱟᱨ ᱩᱱᱤ ᱦᱟᱴᱟᱜ ᱦᱮᱨᱢᱮᱫᱤᱡ ᱡᱟᱦᱟᱸ, ᱩᱱᱤ ᱫᱚ ᱥᱟᱨᱟ ᱰᱷᱟᱠᱟᱭᱤᱡ ᱠᱚ ᱢᱮᱛᱟᱭᱟ, ᱪᱮ ᱰᱟᱹᱦᱤ ᱰᱷᱟᱠᱟᱭᱤᱡ᱾ ᱩᱱᱤ ᱫᱚ ᱚᱱᱟ ᱫᱚ ᱜᱚᱦᱚᱲ ᱟᱹᱜᱩᱭᱟ ᱚᱸᱰᱮ ᱠᱷᱚᱱᱟᱜ ᱚᱲᱟᱜ ᱦᱟᱹᱵᱤᱡ᱾ ᱟᱨ ᱚᱲᱟᱜ ᱦᱚᱲ ᱫᱚ ᱚᱱᱟ ᱫᱟᱜ, ᱞᱚᱴᱟ ᱫᱟᱜ ᱮ ᱦᱤᱨᱤᱡ ᱟᱹᱜᱩᱭᱟ᱾ ᱚᱱᱟ ᱨᱮᱭᱟᱜ ᱢᱟᱱᱮ ᱦᱩᱭᱩᱜ ᱠᱟᱱᱟ, ᱱᱚᱜᱼᱚ ᱱᱚᱣᱟ ᱛᱮᱦᱮᱧ ᱟᱢᱟᱜ ᱩᱢᱩᱞ ᱚᱲᱟᱜ ᱛᱮᱞᱮ ᱟᱫᱮᱨᱮᱫ ᱫᱚ, ᱱᱚᱣᱟ ᱦᱚᱨ ᱦᱚᱨ ᱛᱮᱜᱮ ᱟᱢ ᱫᱚ ᱦᱤᱡᱩᱜᱚᱜ ᱢᱮ᱾ ᱚᱱᱟ ᱦᱚᱨ ᱫᱚ ᱡᱟᱛᱮ ᱟᱞᱚ ᱵᱟᱹᱲᱤᱡᱚᱜ ᱢᱟ, ᱟᱞᱚ ᱪᱷᱩᱣᱟᱹᱛᱚᱜ ᱢᱟ, ᱚᱱᱟ ᱞᱟᱜᱟᱱ ᱩᱱᱤ ᱞᱚᱴᱟ ᱫᱟᱜ ᱮ ᱦᱤᱨᱤᱡ ᱟᱹᱜᱩᱭᱟ ᱚᱲᱟᱜ ᱦᱟᱹᱵᱤᱡ, ᱟᱨ ᱚᱱᱟ ᱩᱱᱤ ᱥᱤᱢ ᱵᱩᱥᱟᱹᱜᱟᱜ ᱯᱷᱟᱹᱠᱲᱟᱹᱜ ᱤᱞ ᱟᱨ ᱪᱚᱴ ᱠᱟᱴᱟ ᱛᱚᱞ ᱟᱠᱟᱫ ᱫᱚᱭ, ᱚᱱᱟᱭ ᱜᱚᱦᱚᱲ ᱟᱹᱜᱩᱭᱟ᱾ ᱢᱟᱱᱮ ᱚᱱᱟ ᱫᱚ ᱦᱚᱨ, ᱩᱱᱤ ᱞᱟᱜᱟᱱ ᱛᱮᱜᱮ ᱦᱚᱨ ᱠᱚ ᱵᱮᱱᱟᱣ ᱟᱹᱜᱩᱭᱟ᱾ ᱚᱲᱟᱜ ᱨᱮ ᱦᱮᱡ ᱠᱟᱛᱮ ᱞᱚᱴᱟ ᱫᱟᱜ ᱫᱚ ᱚᱸᱰᱮ ᱥᱟᱵ ᱠᱟᱜ ᱜᱮ, ᱥᱟᱛᱮ ᱞᱟᱛᱟᱨ ᱨᱮ ᱚᱲᱟᱜ ᱵᱚᱞᱚᱱ ᱞᱟᱦᱟᱨᱮ ᱩᱱᱤ ᱫᱚ ᱜᱟᱸᱰᱚ ᱪᱮᱛᱟᱱ ᱨᱮ ᱯᱷᱩᱲᱩᱜ ᱨᱮ ᱫᱟᱜ ᱠᱚ ᱫᱚᱦᱚᱭᱟ, ᱚᱱᱟ ᱫᱟᱜ ᱫᱚ ᱤᱲᱤ ᱛᱟᱭᱮ ᱡᱚᱵᱮᱭᱟ ᱟᱨ ᱚᱲᱟᱜ ᱨᱮ ᱵᱚᱞᱚᱱᱟᱭ᱾ ᱚᱲᱟᱜ ᱮ ᱵᱚᱞᱚᱱᱟ ᱟᱨ ᱚᱱᱟ ᱩᱱᱤ ᱦᱟᱴᱟᱜ ᱦᱮᱨᱢᱮᱫᱤᱡ ᱢᱟᱲᱟᱝ ᱛᱮᱱᱤᱡ ᱡᱟᱦᱟᱸ ᱰᱟᱹᱦᱤ ᱰᱷᱟᱠᱟᱭᱤᱡ, ᱩᱱᱤ ᱫᱚ ᱚᱱᱟ ᱩᱢᱩᱞ ᱡᱟᱦᱟᱸ ᱚᱸᱰᱮ ᱦᱟᱹᱵᱤᱡ ᱟᱹᱜᱩ ᱠᱟᱛᱮ ᱚᱱᱟ ᱦᱟᱯᱟ ᱫᱚ ᱯᱮᱴᱮᱡ ᱜᱟᱹᱰᱤᱡ ᱠᱟᱛᱮ ᱥᱟᱹᱲᱤᱢ ᱪᱮᱛᱟᱱ ᱛᱮ ᱪᱟᱯᱟᱫ ᱯᱟᱨᱚᱢ ᱜᱚᱫ ᱠᱟᱜᱼᱟᱭ ᱟᱨ ᱩᱱᱤ ᱦᱚᱸ ᱢᱤᱫ ᱟᱲᱮ ᱨᱮ ᱫᱩᱲᱩᱵ ᱢᱮᱥᱟᱜᱼᱟᱭ᱾ ᱮᱱᱠᱷᱟᱱ ᱚᱱᱟ ᱠᱟᱹᱢᱤ ᱥᱟᱹᱛ ᱯᱚᱨᱮ ᱩᱱᱤᱭᱟᱜ ᱩᱢᱩᱞ ᱫᱚ ᱚᱲᱟᱜ ᱛᱮ ᱦᱤᱡᱩᱜᱼᱟ᱾ ᱟᱨ ᱚᱱᱮ ᱥᱟᱨᱮᱡᱟᱜ ᱯᱟᱛᱲᱟ ᱫᱟᱠᱟ ᱟᱨ ᱩᱛᱩ ᱠᱚ, ᱚᱱᱟ ᱫᱚ ᱢᱤᱫᱴᱟᱹᱝ ᱚᱲᱟᱜ ᱨᱮ, ᱡᱟᱦᱟᱸ ᱠᱤ ᱤᱱᱟᱹ ᱦᱤᱞᱳᱜ ᱫᱚ ᱚᱲᱟᱜ ᱦᱚᱲ ᱠᱚ ᱵᱟᱝ ᱠᱚ ᱩᱰᱩᱠ ᱵᱚᱞᱚᱱ ᱞᱮᱠᱟᱱᱟᱜ ᱡᱟᱭᱜᱟ ᱨᱮ, ᱚᱱᱟ ᱫᱚ ᱢᱤᱫ ᱥᱤᱛᱟᱹ ᱨᱮᱠᱚ ᱟᱠᱟ ᱠᱟᱛᱮ ᱠᱚ ᱫᱚᱦᱚᱭᱟ᱾ ᱫᱚᱥᱟᱨ ᱦᱤᱞᱳᱜ ᱚᱱᱟ ᱫᱚᱠᱚ ᱧᱮᱞᱟ, ᱩᱱᱤ ᱫᱚ ᱦᱮᱡ ᱟᱠᱟᱱᱟᱭ ᱪᱮ ᱵᱟᱝᱟ᱾ ᱡᱩᱫᱤ ᱩᱱᱤ ᱦᱮᱡ ᱠᱚᱜᱼᱟᱭ, ᱚᱱᱟ ᱯᱟᱛᱲᱟ ᱫᱟᱠᱟ ᱟᱨ ᱩᱛᱩ, ᱚᱱᱟ ᱫᱚ ᱨᱚᱝ ᱛᱟᱭ ᱵᱚᱫᱚᱞᱚᱜᱼᱟ, ᱚᱱᱟ ᱫᱚ ᱥᱟᱥᱟᱝ ᱨᱚᱝ ᱠᱚᱜᱼᱟ᱾ ᱟᱨ ᱛᱷᱚᱲᱟ ᱜᱟᱱ ᱢᱤᱫ ᱵᱟᱨ ᱥᱟᱹᱠᱲᱤ ᱦᱟᱱᱛᱮ ᱱᱟᱛᱮ ᱠᱚᱜᱼᱟ᱾ ᱮᱱᱠᱷᱟᱱ ᱫᱚᱵᱚᱱ ᱵᱟᱰᱟᱭ ᱠᱮᱜᱼᱟ, ᱵᱟᱝᱟ, ᱩᱱᱤᱭᱟᱜ ᱩᱢᱩᱞ ᱫᱚ ᱥᱟᱹᱨᱤᱜᱮ ᱚᱲᱟᱜ ᱛᱮ ᱦᱮᱡ ᱟᱠᱟᱱᱟ ᱢᱮᱱᱛᱮ᱾ ᱟᱨ ᱚᱱᱟ ᱫᱚ ᱧᱮᱞ ᱵᱟᱲᱟ ᱠᱟᱛᱮ, ᱚᱱᱟ ᱫᱚ ᱢᱤᱫ ᱥᱤᱛᱟᱹ ᱨᱮ ᱵᱟᱲᱜᱮ ᱯᱟᱥᱴᱟ ᱨᱮ ᱚᱱᱟ ᱫᱚᱵᱚᱱ ᱫᱚᱦᱚ ᱦᱚᱴᱚ ᱠᱟᱜᱼᱟ᱾ ᱚᱱᱟ ᱠᱚ ᱫᱟᱠᱟ ᱠᱚᱫᱚ ᱟᱹᱛᱷᱟᱹᱲᱤ ᱫᱚ ᱵᱟᱝ ᱠᱚ ᱪᱟᱯᱟᱫ ᱜᱤᱰᱤ ᱠᱟᱜᱼᱟ᱾ ᱚᱱᱟ ᱫᱚ ᱵᱟᱹᱭ ᱵᱟᱹᱭ ᱛᱮ ᱢᱤᱫ ᱥᱤᱛᱟᱹ ᱨᱮ ᱚᱱᱟ ᱫᱚᱠᱚ ᱫᱚᱦᱚᱭᱟ᱾ ᱱᱚᱣᱟ ᱫᱚ ᱦᱩᱭᱱᱟ ᱩᱢᱩᱞ ᱟᱫᱮᱨ ᱨᱮᱭᱟᱜ ᱠᱟᱛᱷᱟ᱾ ᱤᱱᱟᱹ ᱛᱟᱭᱚᱢ ᱛᱮᱭᱟᱜ ᱫᱚ ᱟᱨᱚ ᱟᱭᱢᱟ ᱜᱟᱱ ᱠᱟᱹᱢᱤ ᱜᱮ ᱢᱮᱱᱟᱜᱼᱟ᱾ ᱚᱱᱟ ᱠᱚᱫᱚ ᱮᱱᱛᱮ ᱫᱚ ᱛᱟᱭᱚᱢ ᱫᱟᱨᱟᱢ ᱛᱮᱭᱟᱜ ᱪᱮᱱᱮᱞ ᱨᱮ ᱧᱮᱞ ᱛᱟᱵᱚᱱᱟᱯᱮ, ᱚᱱᱟ ᱫᱚ ᱱᱟᱦᱟᱜ ᱩᱱ ᱨᱮᱵᱚᱱ ᱞᱟᱹᱭᱟ᱾ ᱛᱮᱦᱮᱧᱟᱜ ᱵᱟᱠᱷᱨᱟ ᱛᱮᱫᱚ ᱱᱤᱭᱟᱹ ᱠᱚ ᱠᱟᱛᱷᱟ ᱨᱮᱜᱮ ᱱᱟᱦᱟᱜ ᱤᱧ ᱢᱩᱪᱟᱹᱫ ᱠᱟᱜ ᱠᱟᱱ ᱛᱟᱵᱚᱱᱟ᱾ ᱡᱟᱦᱟᱸᱭ ᱠᱚ ᱡᱩᱫᱤ ᱱᱚᱣᱟ ᱨᱮᱭᱟᱜ ᱵᱟᱰᱟᱭ ᱛᱮᱭᱟᱜ ᱟᱨᱦᱚᱸ ᱥᱟᱱᱟ ᱢᱮᱱᱟᱜᱼᱟ, ᱮᱱᱠᱷᱟᱱ ᱫᱚ ᱠᱚᱢᱮᱱᱴ ᱵᱚᱠᱥ ᱨᱮ ᱠᱩᱞ ᱛᱟᱵᱚᱱ ᱯᱮ ᱠᱟᱛᱷᱟ ᱚᱞ ᱠᱟᱛᱮ, ᱵᱟᱝ ᱢᱳᱵᱟᱭᱤᱞ ᱛᱮ ᱨᱮᱦᱚᱸ, ᱮᱱᱠᱷᱟᱱ ᱚᱱᱟ ᱨᱮᱭᱟᱜ ᱠᱟᱛᱷᱟ ᱫᱚ ᱱᱟᱦᱟᱜ ᱛᱮᱞᱟ ᱨᱩᱣᱟᱹᱲ ᱞᱮᱠᱟᱛᱮ ᱯᱮ ᱧᱟᱢ ᱛᱟᱵᱚᱱ ᱜᱮᱭᱟ᱾ ᱢᱟ, ᱥᱟᱱᱟᱢ ᱫᱤᱥᱚᱢ ᱦᱚᱲ ᱠᱚ ᱡᱚᱦᱟᱨ᱾ ᱥᱟᱶᱦᱮᱫ ᱜᱩᱨᱩ ᱵᱟᱵᱟ ᱛᱟᱹᱠᱤᱱ ᱟᱹᱰᱤ ᱱᱟᱯᱟᱭ, ᱟᱹᱰᱤ ᱵᱮᱥ ᱵᱮᱥ ᱠᱟᱛᱷᱟ ᱠᱤᱱ ᱞᱟᱹᱭ ᱠᱮᱜᱼᱟ᱾ ᱢᱟ ᱮᱱᱠᱷᱟᱱ ᱱᱚᱝᱠᱟ ᱜᱮ ᱡᱟᱦᱟᱱᱟᱜ ᱜᱮ ᱟᱵᱚᱣᱟᱜ ᱥᱟᱶᱛᱟ ᱤᱫᱤ ᱠᱟᱛᱮ ᱥᱮᱨᱣᱟ ᱠᱟᱛᱷᱟ ᱠᱚ ᱵᱟᱲᱟᱭ ᱥᱟᱱᱟᱭᱮᱫ ᱵᱚᱣᱟ, ᱢᱮᱱᱠᱷᱟᱱ ᱠᱚᱢᱮᱱᱴ ᱵᱚᱠᱥ ᱨᱮ ᱚᱞ ᱠᱟᱛᱮ ᱠᱩᱠᱞᱤ ᱫᱚᱦᱚᱭ ᱛᱟᱵᱚᱱ ᱯᱮ, ᱡᱟᱛᱮ ᱱᱚᱣᱟ ᱪᱮᱱᱮᱞ ᱯᱟᱦᱴᱟ ᱥᱮᱫ ᱠᱷᱚᱱ ᱩᱱᱠᱩ ᱠᱚᱫᱚ ᱢᱟᱱᱚᱛ ᱥᱟᱞᱟᱜ ᱥᱟᱹᱜᱩᱱ ᱫᱟᱨᱟᱢ ᱛᱟᱦᱮᱸᱭᱮᱱᱟ᱾ ᱟᱨ ᱟᱹᱨᱥᱤ ᱟᱦᱞᱟ ᱤᱭᱩᱴᱩᱵᱽ ᱪᱮᱱᱮᱞ ᱥᱟᱱᱟᱢ ᱠᱚ ᱵᱚᱱ ᱜᱚᱲᱚᱣᱟᱭ ᱢᱟ᱾ ᱤᱱᱠᱟᱹ ᱜᱮ ᱡᱟᱛᱮ ᱱᱟᱣᱟ ᱱᱟᱣᱟ ᱡᱮᱛᱮ ᱞᱮᱠᱟᱱ ᱟᱵᱚ ᱥᱟᱶᱦᱮᱫ ᱥᱮᱨᱣᱟ ᱨᱮᱭᱟᱜ ᱠᱟᱹᱦᱱᱤ ᱠᱚ ᱞᱤᱧ ᱟᱹᱜᱩ ᱫᱟᱲᱮᱭᱟᱜᱼᱟ᱾ ᱢᱟ ᱮᱱᱠᱷᱟᱡ ᱥᱟᱱᱟᱢ ᱠᱚ ᱵᱤᱫᱟᱹᱭ, ᱢᱩᱪᱟᱹᱫ ᱡᱚᱦᱟᱨ᱾ ᱡᱚᱦᱟᱨ᱾